ᱵᱮᱴᱟ ᱦᱚᱯᱚᱱ ᱜᱚ ᱫᱚᱭ ᱵᱟᱝ ᱠᱟᱱᱟ ᱵᱮᱴᱟ, ᱮᱴᱟᱜ ᱦᱚᱲ ᱠᱟᱱᱟᱭ ᱵᱮᱴᱟ᱾ ᱵᱟᱡᱟᱨ ᱛᱮᱞᱤᱧ ᱪᱟᱞᱟᱜ ᱠᱟᱱ ᱛᱟᱦᱮᱱᱟ ᱵᱮᱴᱟ, ᱟᱫᱚ ᱱᱚᱰᱮ ᱞᱤᱧ ᱧᱩᱨᱦᱟᱹᱭᱮᱱᱟ, ᱵᱟᱱᱟ ᱦᱚᱲᱟᱜ ᱡᱟᱸᱜᱟ ᱨᱟᱹᱯᱩᱫ ᱮᱱ ᱛᱟᱹᱞᱤᱧᱟ ᱵᱮᱴᱟ᱾ ᱛᱚᱵᱮ ᱦᱚᱯᱚᱱ ᱜᱚᱧ ᱞᱟᱹᱭᱟ? ᱦᱚᱯᱚᱱ ᱜᱚ ᱟᱞᱚᱢ ᱞᱟᱹᱭᱟ ᱵᱮᱴᱟ, ᱟᱞᱚᱢ ᱞᱟᱹᱭᱟ᱾ ᱦᱚᱯᱚᱱ ᱜᱚ ᱫᱚ ᱟᱞᱚᱢ ᱞᱟᱹᱭᱟ ᱵᱮᱴᱟ᱾ ᱛᱚᱵᱮ ᱚᱠᱚᱭᱤᱧ ᱞᱟᱹᱭᱟ? ᱚᱠᱚᱭ ᱦᱚᱸ ᱟᱞᱚᱢ ᱞᱟᱹᱭ ᱠᱚᱣᱟ ᱵᱮᱴᱟ, ᱚᱠᱚᱭ ᱦᱚᱸ ᱟᱞᱚᱢ ᱞᱟᱹᱭ ᱠᱚᱣᱟ᱾ ᱮ ᱵᱮᱴᱟ, ᱮᱠᱫᱚᱢ ᱟᱞᱚᱢ ᱞᱟᱹᱭ ᱵᱟᱲᱟᱭᱟ ᱵᱮᱴᱟ᱾ ᱱᱚᱜᱼᱚᱭ ᱯᱚᱭᱥᱟᱧ ᱮᱢᱟᱢ ᱠᱟᱱᱟ ᱵᱮᱴᱟ, ᱱᱚᱜᱼᱚᱭ ᱯᱚᱭᱥᱟ᱾ ᱱᱚᱜᱼᱚᱭ ᱚᱠᱚᱭ ᱦᱚᱸ ᱟᱞᱚᱢ ᱞᱟᱹᱭ ᱠᱚᱣᱟ᱾ ᱮ ᱤᱧ ᱫᱚ ᱵᱟᱝ ᱞᱟᱹᱭ ᱠᱚᱜᱮᱭᱟᱹᱧ, ᱧᱩᱛ ᱠᱟᱱᱟ ᱯᱮ᱾ ᱮ ᱵᱮᱴᱟ, ᱧᱩᱨᱦᱟᱹ ᱫᱚᱞᱤᱧ ᱧᱩᱨᱦᱟᱹ ᱟᱠᱟᱱ ᱜᱮᱭᱟ ᱵᱮᱴᱟ, ᱟᱹᱞᱤᱧ ᱫᱚ ᱮᱠᱫᱚᱢ ᱵᱟᱝ ᱡᱩᱛᱩᱜ ᱦᱚᱲ ᱞᱤᱧ ᱧᱩᱨᱦᱟᱹ ᱟᱠᱟᱱᱟ ᱵᱮᱴᱟ᱾ ᱡᱩᱫᱤ ᱟᱢᱮᱢ ᱞᱟᱹᱭ ᱛᱚᱵᱮ ᱪᱤᱠᱟ ᱪᱟᱞᱟᱜ ᱟᱵᱮᱱ? ᱚᱲᱟᱜ ᱛᱮᱫᱚ ᱞᱤᱧ ᱪᱤᱠᱟ ᱞᱤᱧ ᱪᱟᱞᱟᱜᱼᱟ? ᱡᱟᱸᱜᱟ ᱨᱟᱹᱯᱩᱫ ᱮᱱ ᱛᱟᱹᱞᱤᱧᱟ᱾ ᱤᱧ ᱫᱚ ᱵᱟᱝ ᱞᱟᱹᱭ ᱠᱚᱜᱮᱭᱟᱹᱧ᱾ ᱮ ᱵᱮᱴᱟ, ᱡᱩᱫᱤ ᱟᱢᱮᱢ ᱞᱟᱹᱭ ᱠᱚᱣᱟ, ᱦᱚᱯᱚᱱ ᱜᱚ ᱦᱮᱡ ᱠᱟᱛᱮ ᱟᱨᱦᱚᱸᱭ ᱫᱟᱞᱮᱧᱟ, ᱟᱨᱦᱚᱸᱭ ᱫᱟᱞ ᱨᱟᱹᱯᱩᱫ ᱞᱤᱧᱟ, ᱵᱟᱱᱟ ᱦᱚᱲ ᱫᱷᱤᱨᱤ ᱛᱮ ᱛᱤᱧ ᱜᱚᱡ ᱞᱤᱧᱟᱭ ᱵᱮᱴᱟ᱾ ᱮᱠᱫᱚᱢ ᱦᱚᱯᱚᱱ ᱜᱚᱭ ᱦᱮᱡ ᱞᱮᱱᱠᱷᱟᱱ ᱤᱧ ᱦᱚᱸᱭ ᱛᱤᱧ ᱜᱚᱡᱮᱧᱟ ᱟᱨ ᱱᱩᱭ ᱦᱚᱸᱭ ᱛᱤᱧ ᱜᱚᱡᱮᱭᱟ ᱵᱮᱴᱟ᱾ ᱟᱞᱚᱢ ᱞᱟᱹᱭᱟ ᱦᱚᱯᱚᱱ ᱜᱚ ᱫᱚ ᱵᱮᱴᱟ᱾ ᱚᱠᱚᱭ? ᱟᱪᱪᱷᱟ, ᱚᱨ ᱞᱟᱜᱟ ᱞᱟᱝ ᱢᱮ᱾ ᱡᱟᱸᱜᱟ ᱨᱤᱰᱟᱹᱜ ᱠᱟᱱ ᱛᱤᱧᱟ ᱵᱮᱴᱟ᱾ ᱮ, ᱮ, ᱡᱟᱸᱜᱟ, ᱡᱟᱸᱜᱟ, ᱡᱟᱸᱜᱟ᱾ ᱟᱹᱰᱤ ᱦᱟᱢᱟᱞ ᱠᱟᱱᱟᱢ᱾ ᱦᱟᱢᱟᱞ ᱠᱟᱱ ᱜᱤᱭᱟᱹᱧ ᱵᱮᱴᱟ᱾ ᱤᱧ ᱫᱚ ᱦᱚᱯᱚᱱ ᱜᱚᱧ ᱞᱟᱹᱭ ᱦᱚᱴᱚᱣᱟᱭ ᱠᱟᱱᱟ᱾ ᱮ ᱵᱮᱴᱟ, ᱦᱚᱯᱚᱱ ᱜᱚ ᱡᱩᱫᱤᱢ ᱞᱟᱹᱭᱟᱭ ᱠᱷᱟᱡ, ᱦᱮᱡ ᱠᱟᱛᱮ ᱟᱹᱞᱤᱧ ᱫᱚ ᱵᱟᱱᱟ ᱦᱚᱲᱮ ᱛᱤᱧ ᱜᱚᱡ ᱞᱤᱧᱟ ᱵᱮᱴᱟ᱾ ᱦᱮᱸ ᱛᱚᱵᱮ, ᱤᱧ ᱫᱚ ᱚᱲᱟᱜ ᱤᱧ ᱪᱟᱞᱟᱜ ᱠᱟᱱᱟ᱾ ᱦᱮᱸ᱾ ᱵᱟᱢ ᱞᱟᱹᱭ ᱚᱪᱚᱜ ᱠᱟᱱᱟ᱾ ᱚᱲᱟᱜ ᱫᱚ ᱪᱟᱞᱟᱣ ᱫᱚ ᱪᱟᱞᱟᱜ ᱢᱮ ᱵᱮᱴᱟ, ᱢᱮᱱᱠᱷᱟᱱ ᱵᱮᱴᱟ, ᱦᱚᱯᱚᱱ ᱜᱚ ᱟᱞᱚᱢ ᱞᱟᱹᱭᱟ᱾ ᱦᱚᱯᱚᱱ ᱜᱚᱢ ᱞᱟᱹᱭᱟᱭ ᱠᱷᱟᱡ, ᱩᱱᱤ ᱫᱚ ᱦᱤᱡᱩᱜᱼᱟ ᱫᱷᱤᱨᱤ ᱛᱮ ᱵᱟᱱᱟ ᱦᱚᱲᱮ ᱛᱤᱧ ᱜᱚᱡ ᱞᱤᱧᱟ ᱵᱮᱴᱟ, ᱩᱱᱤ ᱫᱚ ᱵᱟᱭ ᱵᱟᱧᱪᱟᱣ ᱞᱤᱧᱟ ᱵᱮᱴᱟ᱾ ᱪᱮᱫᱟᱜ ᱟᱹᱞᱤᱧ ᱫᱚ ᱟᱹᱰᱤ ᱵᱟᱹᱲᱤᱡ ᱞᱤᱧ ᱠᱟᱹᱢᱤ ᱠᱟᱫᱟ ᱵᱮᱴᱟ, ᱟᱹᱰᱤ ᱵᱟᱹᱲᱤᱡ ᱵᱮᱴᱟ᱾ ᱮᱱᱛᱮ ᱤᱧ ᱫᱚ ᱦᱚᱯᱚᱱ ᱜᱚ ᱛᱟᱦᱮᱱ ᱛᱩᱞᱩᱡ ᱱᱩᱭ ᱮᱴᱟᱜ ᱦᱚᱲᱤᱧ ᱫᱮᱡ ᱵᱟᱲᱟᱭᱮᱫᱮ ᱠᱟᱱᱟ ᱵᱮᱴᱟ᱾ ᱮ ᱵᱮᱴᱟ᱾ ᱤᱧ ᱡᱟᱶᱟᱭ ᱦᱚᱸ ᱵᱟᱹᱧ ᱞᱟᱹᱭ ᱦᱚᱴᱚ ᱠᱟᱫᱮᱭᱟ, ᱟᱨ ᱩᱱᱤ ᱠᱚᱲᱟ ᱦᱚᱸ ᱵᱟᱭ ᱦᱤᱡᱩᱜᱚᱜ ᱠᱟᱱᱟ᱾ ᱩᱱᱤ ᱠᱚᱭᱚᱜ ᱦᱚᱨ ᱨᱮ ᱢᱤᱱᱟᱹᱧᱟ, ᱟᱨ ᱤᱧ ᱡᱟᱶᱟᱭ ᱢᱟ ᱪᱮᱫ ᱦᱚᱸ ᱵᱟᱭ ᱠᱩᱞᱟᱹᱣ ᱫᱟᱲᱮᱭᱟᱹᱧ ᱠᱟᱱᱟ᱾ ᱵᱷᱟᱹᱜᱤ ᱥᱮ ᱡᱩᱫᱟᱹ, ᱱᱩᱭ ᱵᱟᱵᱟ ᱦᱚᱲᱤᱧ ᱧᱟᱢ ᱟᱠᱟᱫᱮᱭᱟ, ᱴᱟᱠᱟᱣᱟᱱ ᱠᱚᱲᱟ ᱠᱟᱱᱟᱭ᱾ ᱟᱨ ᱵᱟᱡᱟᱨ ᱥᱮᱫ ᱪᱟᱞᱟᱜ ᱞᱤᱧ ᱢᱮᱱ ᱟᱠᱟᱫᱟ, ᱛᱤᱨᱮ ᱦᱤᱡᱩᱜᱚᱜᱼᱟᱭ? ᱪᱟᱞᱟᱜ ᱟᱹᱞᱤᱧ᱾ ᱟᱨ ᱦᱚᱸᱭ ᱵᱟᱯᱞᱟ ᱦᱚᱸ ᱛᱤᱭᱳᱜᱚᱜ ᱠᱟᱱᱟ, ᱡᱟᱦᱟᱱᱟᱜ ᱠᱤᱪᱨᱤᱡ ᱠᱚᱧ ᱠᱤᱨᱤᱧ ᱦᱚᱪᱚᱭᱮᱭᱟ, ᱪᱩᱲᱤ ᱥᱟᱠᱚᱢ ᱠᱚᱧ ᱠᱤᱨᱤᱧ ᱦᱚᱪᱚᱭᱮᱭᱟ᱾ ᱦᱟᱯᱮ, ᱦᱟᱱᱮ ᱦᱟᱱᱟ ᱫᱟᱨᱮ ᱵᱩᱴᱟᱹ ᱨᱮᱧ ᱠᱚᱭᱚᱜ ᱦᱚᱨᱮᱭᱟ᱾ ᱦᱟᱯᱮᱧ ᱪᱟᱞᱟᱣ ᱞᱮᱱ᱾ ᱩᱱᱤ ᱦᱤᱞᱤ ᱦᱚᱲᱤᱧ ᱢᱮᱱ ᱠᱟᱫᱮᱭᱟ ᱧᱟᱯᱟᱢᱚᱜ, ᱦᱮᱡ ᱠᱟᱱᱟ ᱥᱮ ᱵᱟᱭ ᱦᱮᱡ ᱠᱟᱱᱟ? ᱚᱱᱟ ᱢᱩᱨᱩᱫ ᱜᱟᱡᱟᱲ ᱥᱮᱫ ᱨᱮ ᱧᱟᱯᱟᱢᱚᱜ ᱞᱤᱧ ᱢᱮᱱ ᱠᱟᱜᱼᱟ᱾ ᱟᱨ ᱛᱮᱦᱮᱧ ᱫᱚ ᱵᱟᱡᱟᱨ ᱞᱤᱧ ᱪᱟᱞᱟᱜᱼᱟ᱾ ᱪᱤᱠᱟᱹᱭᱟᱢ, ᱤᱧ ᱦᱚᱸ ᱵᱟᱹᱦᱩᱣᱟᱱ ᱠᱚᱲᱟ, ᱩᱱᱤ ᱦᱚᱸ ᱢᱤᱫᱴᱮᱱ ᱵᱟᱹᱦᱩ ᱠᱩᱲᱤ᱾ ᱪᱤᱠᱟᱹᱛᱮ ᱪᱚᱞᱤᱧ ᱨᱚᱲ ᱞᱟᱸᱫᱟ ᱦᱮᱣᱟᱭᱟ? ᱟᱨ ᱤᱧ ᱵᱟᱹᱦᱩ ᱢᱟ ᱩᱱᱟᱹᱜ ᱢᱟ ᱵᱟᱭ ᱪᱮᱨᱦᱟᱣᱟ, ᱢᱮᱱᱠᱷᱟᱱ ᱦᱤᱞᱤ ᱦᱚᱲ ᱫᱚ ᱟᱹᱰᱤ ᱢᱚᱡᱽ ᱠᱩᱲᱤ ᱠᱟᱱᱟᱭ, ᱮᱥᱮᱞ ᱥᱟᱯᱷᱟ ᱠᱩᱲᱤ ᱠᱟᱱᱟᱭ᱾ ᱟᱨ ᱤᱧ ᱩᱱᱟᱹᱜ ᱴᱟᱠᱟᱧ ᱠᱟᱢᱟᱣᱮᱫ ᱠᱟᱱᱟ, ᱤᱧᱟᱹᱜ ᱛᱟᱱᱠᱷᱟ ᱠᱷᱚᱡ ᱮᱴᱟᱜ ᱠᱷᱚᱱ ᱟᱨᱦᱚᱸ ᱥᱟᱭᱤᱰ ᱠᱷᱚᱡ ᱠᱟᱢᱟᱣ ᱦᱩᱭᱩᱜ ᱠᱟᱱᱟ, ᱤᱱᱟᱹᱜᱮ ᱩᱱᱤ ᱴᱷᱮᱡ ᱢᱟᱧ ᱠᱷᱚᱨᱪᱟᱭᱮᱫ ᱠᱟᱱ᱾ ᱪᱮᱫᱟᱜ ᱮᱱᱛᱮᱫ ᱡᱟᱦᱟᱸᱭ ᱵᱟᱹᱦᱩ ᱠᱩᱲᱤ ᱴᱷᱮᱱᱮᱢ ᱫᱩᱞᱟᱹᱲ ᱠᱷᱟᱱ ᱥᱮ ᱠᱩᱲᱤ ᱴᱷᱮᱱᱮᱢ ᱫᱩᱞᱟᱹᱲ ᱠᱷᱟᱱ ᱴᱟᱠᱟ ᱯᱚᱭᱥᱟ ᱫᱚ ᱠᱷᱚᱨᱪᱟᱜ ᱜᱮᱭᱟ᱾ ᱪᱤᱠᱟᱹᱭᱟᱢ, ᱠᱷᱚᱨᱪᱟ ᱠᱷᱟᱡ ᱠᱷᱚᱨᱪᱟᱜᱼᱟ᱾ ᱟᱨᱮ ᱤᱧ ᱵᱟᱹᱦᱩ ᱫᱚ ᱵᱩᱡᱷᱟᱹᱣ ᱜᱮ ᱵᱟᱭ ᱧᱟᱢᱟ ᱛᱤᱱᱟᱹᱜ ᱤᱧ ᱠᱷᱚᱨᱪᱟᱭᱮᱫ ᱠᱟᱱᱟ, ᱪᱮᱫ ᱤᱧ ᱪᱤᱠᱟᱹᱭᱮᱫ ᱠᱟᱱᱟ, ᱩᱱᱤ ᱫᱚ ᱪᱮᱫ ᱵᱟᱭ ᱵᱩᱡᱷᱟᱹᱣ ᱫᱟᱲᱮᱭᱟᱜᱼᱟ᱾ ᱵᱟᱝ ᱡᱟᱦᱟᱸ ᱞᱮᱠᱟᱛᱮ ᱱᱩᱭ ᱦᱤᱞᱤ ᱦᱚᱲ ᱵᱟᱡᱟᱨᱤᱧ ᱤᱫᱤ ᱟᱹᱜᱩᱭᱟ, ᱪᱮᱫᱟᱜ ᱮᱱᱛᱮ ᱚᱠᱛᱮ ᱨᱮ ᱨᱚᱲ ᱞᱟᱸᱫᱟᱣᱟᱹᱧ ᱠᱟᱱᱟᱭ, ᱟᱡ ᱦᱚᱸ ᱵᱟᱢ ᱠᱩᱥᱤ ᱦᱚᱪᱚᱭ ᱠᱷᱟᱱ ᱪᱤᱠᱟᱹᱛᱮ ᱨᱚᱲ ᱞᱟᱸᱫᱟᱭᱟ? ᱵᱟᱝ ᱪᱟᱞᱟᱣ ᱞᱮᱱ ᱜᱮ᱾ ᱦᱟᱱᱟ ᱢᱩᱨᱩᱫ ᱵᱩᱴᱟᱹ ᱥᱮᱫ ᱨᱮᱞᱤᱧ ᱜᱚᱴᱟᱣ ᱠᱟᱫᱟ ᱧᱟᱯᱟᱢᱚᱜ᱾ ᱢᱮᱱᱮᱫ ᱠᱟᱱ ᱛᱟᱦᱮᱸ ᱠᱟᱱᱟᱭ, "ᱥᱟᱹᱲᱤ ᱥᱟᱭᱟ ᱠᱤᱨᱤᱧᱟᱹᱧ ᱢᱮ, ᱱᱮᱛᱟᱨ ᱫᱚ ᱵᱟᱯᱞᱟ ᱫᱤᱱ ᱥᱮᱴᱮᱨ ᱟᱠᱟᱱᱟ, ᱟᱨ ᱢᱮᱱᱫᱟᱭ ᱟᱛᱳ ᱨᱮ ᱵᱟᱯᱞᱟ ᱦᱩᱭᱩᱜᱼᱟ ᱱᱟᱦᱟᱜ, ᱚᱸᱰᱮᱧ ᱵᱟᱸᱫᱮᱭᱟ᱾" ᱵᱟᱝ, ᱴᱷᱤᱠ ᱜᱮᱭᱟ, ᱪᱟᱞᱟᱣ ᱞᱮᱱ ᱜᱤᱧ, ᱵᱟᱡᱟᱨ ᱛᱮᱞᱤᱧ ᱪᱟᱞᱟᱜᱼᱟ, ᱦᱟᱯᱮᱧ ᱪᱟᱞᱟᱣ ᱞᱮᱱ ᱜᱮ᱾ ᱤᱧ ᱦᱚᱸ ᱡᱟᱶᱟᱭ ᱠᱩᱲᱤ ᱟᱨ ᱩᱱᱤ ᱦᱚᱸ ᱵᱟᱹᱦᱩᱣᱟᱱ ᱠᱚᱲᱟ᱾ ᱪᱤᱠᱟᱹᱭᱟ ᱢᱮᱱᱛᱮ ᱨᱚᱲ ᱞᱟᱸᱫᱟ ᱢᱟᱞᱤᱧ ᱦᱮᱣᱟᱭᱮᱱ᱾ ᱩᱠᱩᱨᱤᱡ ᱮ ᱦᱤᱡᱩᱜ ᱠᱟᱱᱟᱭ ᱱᱤᱛᱚᱜ ᱦᱚᱸ? ᱥᱮ ᱮᱲᱮ ᱠᱤᱫᱤᱧᱟ? ᱵᱟᱝ, ᱩᱱᱤ ᱫᱚ ᱵᱟᱝ ᱠᱟᱱᱟᱭ ᱚᱱᱠᱟᱱ ᱦᱚᱲ ᱫᱚ, ᱵᱟᱭ ᱮᱲᱮᱧᱟ᱾ ᱪᱤᱠᱟᱹᱛᱮ ᱡᱟᱦᱟᱸ ᱛᱤᱨᱮ ᱜᱮ ᱯᱚᱭᱥᱟᱧ ᱠᱚᱭᱮᱭᱟ, ᱩᱱ ᱨᱮᱜᱮᱭ ᱤᱢᱟᱹᱧᱟ᱾ ᱟᱹᱰᱤ ᱵᱷᱟᱹᱜᱤ ᱠᱚᱲᱟ ᱠᱟᱱᱟᱭ᱾ ᱟᱨ ᱪᱤᱠᱟᱹᱭᱟᱢ, ᱨᱚᱲ ᱞᱟᱸᱫᱟ ᱢᱟᱞᱤᱧ ᱦᱮᱣᱟᱭᱮᱱ᱾ ᱱᱤᱛᱚᱜ ᱫᱚ ᱵᱟᱝ ᱜᱮᱞᱤᱧ ᱵᱟᱹᱜᱤ ᱫᱟᱲᱮᱭᱟᱜᱼᱟ᱾ ᱨᱚᱲ ᱞᱟᱸᱫᱟᱭ ᱜᱮᱭᱟᱞᱤᱧ, ᱡᱟᱦᱟᱸ ᱞᱮᱠᱟᱛᱮ ᱵᱚᱞᱮ ᱩᱠᱩ ᱩᱠᱩ ᱛᱮᱞᱤᱧ ᱨᱚᱲ ᱞᱟᱸᱫᱟᱭ ᱜᱮᱭᱟ᱾ ᱩᱠᱩᱨᱤᱡ ᱦᱤᱡᱩᱜ ᱠᱟᱱᱟᱭ? ᱱᱤᱛ ᱛᱷᱚ ᱵᱟᱭ ᱦᱤᱡᱩᱜᱚᱜ ᱠᱟᱱᱟ᱾ ᱪᱩᱲᱤ ᱥᱟᱠᱩᱨᱤ, ᱩᱱᱤ ᱦᱚᱲ ᱛᱷᱚ ᱵᱟᱭ ᱮᱲᱮᱧᱟ, ᱛᱤᱥ ᱦᱚᱸ ᱵᱟᱭ ᱮᱲᱮ ᱟᱠᱟᱫᱤᱧᱟ᱾ ᱡᱟᱦᱟᱸ ᱛᱤ ᱨᱮᱜᱮ ᱯᱟᱭᱥᱟᱧ ᱠᱚᱭᱮᱭᱟ, ᱯᱟᱭᱥᱟ ᱵᱚᱞᱮ ᱤᱢᱟᱹᱧ ᱢᱮ, ᱡᱟᱹᱨᱩᱲᱮ ᱤᱢᱟᱹᱧ ᱜᱮᱭᱟ᱾ ᱤᱧᱟᱹᱜ ᱠᱟᱛᱷᱟ ᱛᱚ ᱵᱟᱭ ᱜᱤᱰᱤᱭᱟ᱾ ᱪᱤᱠᱟᱹᱛᱮ ᱫᱮᱨᱤ ᱠᱟᱫᱟ? ᱳ, ᱦᱟᱹᱱᱤ ᱦᱤᱡᱩᱜ ᱠᱟᱱᱟ, ᱦᱟᱹᱱᱤ᱾ ᱩᱱᱤ ᱠᱟᱱ ᱜᱮᱭᱟᱭ, ᱢᱚᱴᱚᱨ ᱥᱟᱭᱠᱮᱞ ᱛᱮ ᱦᱤᱡᱩᱜ ᱠᱟᱱᱟᱭ᱾ ᱱᱤᱛ ᱫᱚᱞᱤᱧ ᱪᱟᱞᱟᱜ ᱟᱹᱞᱤᱧ ᱵᱟᱡᱟᱨ ᱛᱮ᱾ ᱪᱩᱲᱤ ᱥᱟᱠᱚᱢ ᱠᱚᱧ ᱦᱟᱛᱟᱣ ᱦᱚᱪᱚᱭᱮᱭᱟ, ᱞᱤᱯᱤᱥᱴᱤᱠ ᱠᱚᱧ ᱦᱟᱛᱟᱣ ᱦᱚᱪᱚᱭᱮᱭᱟ᱾ ᱵᱟᱯᱞᱟ ᱦᱟᱸᱜ ᱦᱩᱭᱩᱜᱚᱜ ᱠᱟᱱᱟ, ᱚᱸᱰᱮ ᱦᱟᱸᱜ ᱤᱧ ᱪᱟᱞᱟᱜᱼᱟ᱾ ᱦᱮᱸ, ᱟᱨᱮ, ᱤᱧ ᱫᱚᱧ ᱮᱲᱮ ᱢᱮᱭᱟ? ᱛᱤᱨᱮᱢ ᱦᱮᱡ ᱞᱟᱦᱟ ᱠᱟᱱᱟ? ᱮᱱᱟᱱ ᱨᱮᱧ ᱦᱮᱡ ᱠᱟᱱᱟ᱾ ᱟᱢ ᱠᱚᱭᱚᱜ ᱦᱚᱨ ᱨᱮ ᱢᱤᱱᱟᱹᱧᱟ᱾ ᱟᱨᱮ? ᱢᱮᱱᱫᱟᱹᱧ, ᱩᱱᱤ ᱦᱚᱲ ᱫᱚᱭ ᱮᱲᱮ ᱠᱤᱫᱤᱧᱟ ᱥᱮ ᱪᱮᱫ ᱞᱮᱠᱟ ᱠᱤᱫᱤᱧᱟ? ᱵᱟᱝᱟ, ᱪᱮᱫᱟᱜ ᱤᱧ ᱮᱲᱮ ᱢᱮᱭᱟ? ᱧᱮᱞ ᱢᱮ, ᱟᱢ ᱦᱚᱸ ᱢᱤᱫᱴᱮᱱ ᱡᱟᱶᱟᱭ ᱪᱮᱛᱟᱱ ᱦᱚᱲ ᱠᱟᱱᱟᱢ, ᱢᱮᱛᱟᱜ ᱢᱮ ᱢᱤᱫᱴᱮᱱ ᱵᱟᱹᱦᱩ ᱠᱩᱲᱤ᱾ ᱤᱧ ᱦᱚᱸ ᱵᱟᱹᱦᱩ ᱢᱮᱱᱟᱭ ᱛᱤᱧᱟ᱾ ᱪᱮᱫᱟᱜ ᱮᱱᱛᱮ ᱟᱯᱱᱟᱨ ᱢᱮᱱ ᱞᱮᱠᱟ ᱧᱟᱯᱟᱢ ᱫᱚ ᱩᱥᱟᱹᱨᱟ ᱫᱚ ᱵᱟᱝ ᱦᱩᱭᱩᱜᱼᱟ᱾ ᱪᱮᱫᱟᱜ ᱟᱢ ᱦᱚᱸ ᱡᱟᱶᱟᱭ ᱪᱮᱛᱟᱱ ᱠᱷᱚᱱᱮᱢ ᱫᱩᱞᱟᱹᱲᱮᱫ ᱠᱟᱱᱟ, ᱤᱧ ᱦᱚᱸ ᱵᱟᱹᱦᱩ ᱪᱮᱛᱟᱱ ᱠᱷᱚᱱᱤᱧ ᱫᱩᱞᱟᱹᱲᱮᱫ ᱠᱟᱱᱟ᱾ ᱦᱮᱸ᱾ ᱧᱮᱞ ᱢᱮ, ᱟᱪᱪᱷᱟ, ᱢᱤᱫ ᱠᱟᱛᱷᱟᱧ ᱠᱩᱞᱤ ᱢᱮᱭᱟ, ᱛᱤᱦᱤᱧ ᱦᱟᱹᱵᱤᱡ ᱪᱮᱫ ᱟᱢ ᱡᱟᱶᱟᱭ ᱟᱞᱟᱝᱟᱜ ᱫᱩᱞᱟᱹᱲᱮ ᱵᱟᱰᱟᱭᱟ? ᱵᱟᱝ, ᱵᱟᱝ᱾ ᱵᱟᱭ ᱵᱟᱰᱟᱭᱟ? ᱵᱟᱭ ᱵᱟᱰᱟᱭ ᱠᱟᱫᱟ᱾ ᱤᱧ ᱦᱚᱸ, ᱤᱧ ᱵᱟᱹᱦᱩ ᱫᱚ ᱟᱞᱟᱝᱟᱜ ᱫᱩᱞᱟᱹᱲ ᱫᱚ ᱵᱟᱭ ᱵᱟᱰᱟᱭ ᱠᱟᱫᱟ᱾ ᱟᱨ ᱱᱚᱜᱼᱚᱭ ᱟᱛᱳ ᱴᱚᱞᱟ ᱨᱮᱱ ᱦᱚᱲ ᱦᱚᱸ ᱵᱟᱠᱚ ᱵᱟᱰᱟᱭᱟ ᱟᱞᱟᱝᱟᱜ ᱫᱩᱞᱟᱹᱲ᱾ ᱵᱟᱝ᱾ ᱦᱮᱸ᱾ ᱟᱹᱣᱨᱤ ᱠᱚ ᱵᱟᱰᱟᱭᱟ᱾ ᱟᱹᱣᱨᱤ ᱠᱚ ᱵᱟᱰᱟᱭᱟ ᱟᱨ ᱵᱟᱞᱟᱝ ᱵᱟᱰᱟᱭ ᱦᱚᱪᱚᱭᱟ᱾ ᱪᱮᱫᱟᱜ ᱮᱱᱛᱮ ᱟᱢ ᱦᱚᱸ ᱢᱤᱫᱴᱮᱱ ᱵᱟᱹᱦᱩ ᱠᱩᱲᱤ ᱠᱟᱱᱟᱢ ᱟᱨ ᱤᱧ ᱦᱚᱸ ᱢᱤᱫᱴᱮᱱ ᱵᱟᱹᱦᱩ ᱠᱚᱲᱟ ᱠᱟᱹᱱᱟᱹᱧ᱾ ᱟᱨ ᱡᱩᱫᱤ ᱟᱞᱟᱝᱟᱜ ᱫᱩᱞᱟᱹᱲ ᱠᱚ ᱵᱟᱰᱟᱭ ᱞᱮᱠᱷᱟᱱ ᱴᱷᱤᱠ ᱫᱚ ᱵᱟᱝ ᱦᱩᱭᱩᱜᱼᱟ᱾ ᱟᱢ ᱦᱚᱸ ᱟᱢ ᱡᱟᱶᱟᱭ ᱫᱟᱞ ᱢᱮᱭᱟ ᱟᱨ ᱤᱧ ᱦᱚᱸ ᱤᱧ ᱵᱟᱹᱦᱩ, ᱤᱧ ᱦᱚᱸ ᱪᱮᱫ ᱪᱚᱧ ᱪᱤᱠᱟᱹᱭᱤᱧᱟ ᱵᱟᱹᱧ ᱵᱟᱲᱟᱭᱟ᱾ ᱚᱱᱟ ᱤᱭᱟᱹᱛᱤᱧ ᱢᱮᱱᱮᱫ ᱠᱟᱱᱟ, ᱟᱞᱟᱝᱟᱜ ᱫᱩᱞᱟᱹᱲ ᱥᱟᱹᱜᱟᱹᱭ ᱩᱠᱩ ᱨᱮᱜᱮ ᱞᱟᱝ ᱫᱚᱦᱚᱭᱟ᱾ ᱟᱛᱳ ᱨᱮᱱ ᱦᱚᱲ ᱴᱷᱮᱱ ᱦᱚᱸ ᱵᱟᱞᱟᱝ ᱵᱟᱰᱟᱭ ᱦᱚᱪᱚᱭᱟ, ᱟᱨ ᱟᱢ ᱦᱚᱸ ᱟᱢ ᱨᱮᱱ ᱡᱟᱶᱟᱭ ᱡᱮᱢᱚᱱ ᱟᱞᱚᱭ ᱵᱟᱰᱟᱭ, ᱟᱨ ᱤᱧ ᱦᱚᱸ ᱤᱧ ᱨᱮᱱ ᱵᱟᱹᱦᱩ ᱡᱮᱢᱚᱱ ᱟᱞᱚᱭ ᱵᱟᱰᱟᱭ᱾ ᱦᱮᱸ, ᱟᱨ ᱟᱢ ᱦᱚᱸ ᱢᱤᱫᱴᱮᱱ ᱮᱥᱮᱫ ᱦᱚᱲ ᱟᱨ ᱤᱧ ᱦᱚᱸ ᱢᱤᱫᱴᱮᱱ ᱮᱥᱮᱫ ᱦᱚᱲ᱾ ᱮᱥᱮᱫ ᱦᱚᱲ᱾ ᱟᱨ ᱡᱟᱦᱟᱸ ᱛᱤᱱ ᱨᱮ ᱚᱠᱟ ᱡᱚᱠᱷᱟᱡ ᱪᱚ ᱯᱷᱳᱱ ᱵᱟᱹᱧ ᱨᱟᱠᱟᱵᱟ, ᱢᱚᱱᱮ ᱨᱮ ᱫᱩᱠ ᱟᱞᱚᱢ ᱵᱩᱡᱷᱟᱹᱣᱟ, ᱪᱮᱫᱟᱜ ᱟᱢ ᱦᱚᱸ ᱢᱤᱫᱴᱮᱱ ᱮᱥᱮᱫ ᱦᱚᱲ ᱠᱟᱱᱟᱢ᱾ ᱟᱨ ᱟᱢ ᱦᱚᱸ ᱚᱱᱠᱟ ᱜᱮ᱾ ᱟᱨ ᱚᱠᱟ ᱡᱚᱠᱷᱚᱡ ᱪᱚ ᱧᱟᱯᱟᱢᱚᱜ ᱞᱟᱝ ᱢᱮᱱᱟ, ᱚᱠᱟ ᱡᱚᱠᱷᱚᱡ ᱪᱚ ᱵᱟᱞᱟᱝ ᱧᱟᱯᱟᱢ ᱫᱟᱲᱮᱭᱟᱜᱼᱟ, ᱪᱮᱫᱟᱜ ᱟᱞᱟᱝ ᱫᱚ ᱢᱤᱫᱴᱮᱱ ᱮᱥᱮᱫ ᱦᱚᱲ ᱠᱟᱱᱟ ᱞᱟᱝ, ᱚᱱᱟ ᱨᱮᱦᱚᱸ ᱢᱚᱱ ᱟᱞᱚᱢ ᱫᱩᱠᱟ᱾ ᱦᱳᱭ᱾ ᱦᱮᱸ, ᱦᱮᱸ᱾ ᱟᱨ ᱚᱠᱚᱭ ᱴᱷᱮᱱ ᱦᱚᱸ ᱱᱚᱣᱟ ᱠᱟᱛᱷᱟ ᱫᱚ ᱵᱟᱞᱟᱝ ᱥᱚᱫᱚᱨ ᱦᱚᱪᱚᱭᱟ᱾ ᱱᱚᱝᱠᱟ ᱜᱮ ᱟᱢ ᱫᱚ ᱡᱟᱦᱟᱸ ᱥᱮᱫ ᱟᱞᱟᱝ ᱞᱟᱝ ᱪᱟᱞᱟᱜᱼᱟ, ᱱᱚᱝᱠᱟ ᱜᱮ ᱱᱚᱣᱟ ᱢᱩᱨᱩᱫ ᱜᱟᱡᱟᱲ ᱥᱮᱫ ᱞᱟᱝ ᱧᱟᱯᱟᱢᱚᱜᱼᱟ᱾ ᱟᱨ ᱱᱚᱰᱮ ᱠᱷᱚᱱ ᱮᱠᱫᱚᱢ ᱦᱟᱹᱴᱭᱟᱹ ᱛᱮ ᱥᱮ ᱡᱟᱦᱟᱸ ᱛᱮᱜᱮᱧ ᱤᱫᱤ ᱢᱮᱭᱟ᱾ ᱟᱨ ᱱᱚᱜᱼᱚᱭ ᱚᱱᱟ ᱩᱲᱱᱤ ᱛᱮ ᱟᱢ ᱫᱚᱢ ᱛᱚᱞ ᱮᱥᱮᱫᱚᱜᱼᱟ, ᱢᱮᱫᱦᱟ ᱫᱚᱢ ᱛᱚᱞ ᱮᱥᱮᱫ ᱠᱟᱜᱼᱟ᱾ ᱟᱨ ᱥᱮ ᱱᱚᱣᱟ ᱥᱟᱹᱲᱤ ᱛᱮ ᱟᱢ ᱫᱚ ᱮᱠᱟᱞ ᱮᱥᱮᱫ ᱠᱚᱜ ᱢᱮ, ᱡᱮᱢᱚᱱ ᱦᱚᱲ ᱟᱞᱚ ᱠᱚ ᱧᱮᱞ ᱴᱷᱤᱠ ᱢᱮᱭᱟ᱾ ᱦᱳᱭ, ᱟᱨ ᱱᱚᱣᱟ ᱡᱟᱦᱟᱸ ᱥᱮᱫ ᱪᱟᱞᱟᱜ ᱜᱷᱟᱹᱲᱤᱡ ᱛᱚᱵᱮ ᱤᱱᱟᱹ ᱫᱚ ᱵᱟᱠᱚ ᱧᱮᱞ ᱴᱷᱤᱠ ᱢᱮᱭᱟ, ᱮᱠᱫᱚᱢ ᱢᱩ ᱢᱚᱪᱟ ᱫᱚᱢ ᱛᱚᱞ ᱮᱥᱮᱫ ᱠᱚᱜᱼᱟ᱾ ᱛᱮᱦᱮᱧ ᱢᱟ ᱟᱪᱪᱷᱟ, ᱛᱮᱦᱮᱧ ᱫᱚ ᱵᱟᱠᱚ ᱵᱟᱰᱟᱭ ᱫᱟᱲᱮᱭᱟᱜᱼᱟ, ᱮᱴᱟᱜ ᱫᱤᱱ ᱫᱚ ᱚᱱᱠᱟ ᱞᱟᱝ ᱪᱟᱞᱟᱜᱼᱟ᱾ ᱦᱳᱭ, ᱮᱠᱫᱚᱢ ᱱᱚᱣᱟ ᱢᱩ ᱢᱚᱪᱟ ᱫᱚ ᱩᱲᱱᱤ ᱛᱮᱢ ᱛᱚᱞ ᱮᱥᱮᱫ ᱠᱟᱜᱼᱟ᱾ ᱟᱨ ᱢᱤᱫᱴᱟᱝ ᱥᱟᱹᱲᱤ ᱞᱟᱝ ᱠᱤᱨᱤᱧᱟ, ᱚᱱᱟ ᱥᱟᱹᱲᱤ ᱫᱚ ᱚᱲᱟᱜ ᱨᱮᱫᱚ ᱟᱞᱚᱢ ᱵᱟᱸᱫᱮ ᱵᱟᱲᱟᱭᱟ᱾ ᱚᱱᱟ ᱥᱟᱹᱲᱤ ᱫᱚ ᱡᱟᱦᱟᱸᱛᱮ ᱟᱞᱟᱝ ᱞᱟᱝ ᱪᱟᱞᱟᱜᱼᱟ, ᱚᱲᱟᱜ ᱠᱷᱚᱡ ᱫᱚ ᱡᱩᱫᱟᱹ ᱥᱟᱹᱲᱤ ᱵᱟᱸᱫᱮ ᱟᱹᱜᱩᱭ ᱢᱮ, ᱟᱨ ᱱᱚᱛᱮ ᱨᱮ ᱦᱮᱡ ᱠᱟᱛᱮᱢ ᱵᱚᱫᱚᱞᱚᱜᱼᱟ᱾ ᱱᱚᱛᱮ ᱨᱮ ᱦᱮᱡ ᱠᱟᱛᱮᱢ ᱵᱚᱫᱚᱞᱚᱜᱼᱟ, ᱛᱚᱵᱮ ᱚᱱᱟ ᱨᱩᱯ ᱜᱮᱢ ᱵᱚᱫᱚᱞᱟ᱾ ᱚᱱᱟ ᱨᱩᱯᱮᱢ ᱵᱚᱫᱚᱞ ᱞᱮᱠᱷᱟᱱ ᱚᱱᱟ ᱥᱟᱹᱲᱤ ᱢᱟ ᱟᱛᱳ ᱨᱮᱱ ᱦᱚᱲ ᱦᱚᱸ ᱵᱟᱠᱚ ᱧᱮᱞ ᱠᱟᱫᱟ, ᱟᱢ ᱡᱟᱶᱟᱭ ᱦᱚᱸ ᱵᱟᱭ ᱧᱮᱞ ᱠᱟᱫᱟ, ᱟᱨ ᱚᱠᱚᱭ ᱦᱚᱸ ᱵᱟᱠᱚ ᱧᱮᱞ ᱠᱟᱫᱟ, ᱵᱟᱠᱚ ᱧᱮᱞ ᱴᱷᱤᱠ ᱞᱟᱝᱟ᱾ ᱟᱨ ᱤᱧ ᱦᱚᱸ ᱟᱞᱟᱝ ᱧᱟᱯᱟᱢᱚᱜ ᱟᱠ ᱵᱟᱠᱮᱢ ᱨᱚᱲ ᱠᱷᱟᱡ ᱱᱚᱜᱼᱚ ᱱᱚᱝᱠᱟ ᱜᱮ ᱨᱚᱲ ᱨᱮᱦᱚᱸ ᱥᱴᱩᱰᱮᱱᱴ ᱦᱩᱭᱩᱜᱼᱟ᱾ ᱤᱧ ᱢᱮᱱᱮᱫ ᱠᱟᱱᱟ, ᱟᱞᱟᱝ ᱧᱟᱯᱟᱢᱚᱜ ᱰᱨᱮᱥ ᱫᱚᱞᱟᱝ ᱡᱩᱫᱟᱹᱱᱟᱜ ᱞᱟᱝ ᱠᱤᱨᱤᱧᱟ, ᱡᱮᱢᱚᱱ ᱚᱱᱟ ᱰᱨᱮᱥ ᱫᱚ ᱤᱧ ᱵᱟᱹᱦᱩ ᱦᱚᱸ ᱵᱟᱭ ᱧᱮᱞ ᱠᱟᱜ, ᱟᱨ ᱚᱱᱟ ᱰᱨᱮᱥ ᱫᱚ ᱟᱢ ᱡᱟᱶᱟᱭ ᱦᱚᱸ ᱵᱟᱭ ᱧᱮᱞ ᱠᱟᱜ, ᱟᱨ ᱟᱛᱳ ᱨᱮᱱ ᱦᱚᱲ ᱦᱚᱸ ᱡᱮᱢᱚᱱ ᱵᱟᱠᱚ ᱧᱮᱞ ᱠᱟᱜ᱾ ᱚᱱᱟ ᱫᱚ ᱡᱩᱫᱟᱹ ᱞᱮᱠᱟᱱ, ᱱᱮᱛᱟᱨ ᱱᱟᱣᱟ ᱢᱚᱰᱮᱞ ᱦᱮᱡ ᱠᱟᱱᱟ ᱛᱷᱚᱨ ᱰᱨᱮᱥ, ᱚᱱᱠᱟᱱᱟᱜ ᱠᱤᱪᱨᱤᱡ ᱞᱟᱝ ᱦᱚᱨᱚᱜ ᱵᱟᱸᱫᱮᱭᱟ᱾ ᱚᱱᱟ ᱠᱤᱪᱨᱤᱡ ᱫᱚ ᱮᱠᱮᱱ ᱟᱞᱟᱝᱟᱜ ᱫᱩᱞᱟᱹᱲ ᱵᱷᱳᱨ ᱜᱮᱞᱟᱝ ᱦᱚᱨᱚᱜ ᱵᱟᱸᱫᱮᱭᱟ, ᱡᱟᱦᱟᱸᱛᱮ ᱜᱟᱹᱰᱤ ᱛᱮᱞᱟᱝ ᱪᱟᱞᱟᱜᱼᱟ ᱩᱱ ᱡᱚᱠᱷᱚᱱ ᱞᱟᱝ ᱦᱚᱨᱚᱜ ᱵᱟᱸᱫᱮᱭᱟ, ᱡᱮᱢᱚᱱ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱢᱤᱫᱴᱮᱱ ᱫᱤᱢᱟᱜᱽ ᱵᱟᱢ ᱠᱷᱟᱴᱟᱣ ᱞᱮᱠᱷᱟᱡ ᱪᱤᱠᱟᱛᱮ ᱫᱩᱞᱟᱹᱲ ᱫᱟᱲᱮᱭᱟᱜ ᱟᱢ, ᱥᱮ ᱵᱟᱝ? ᱦᱮᱸ, ᱦᱮᱸ, ᱦᱮᱸ᱾ ᱴᱷᱤᱠᱤᱧ ᱢᱮᱱᱮᱫ ᱠᱟᱱᱟ ᱥᱮ ᱵᱟᱝ? ᱴᱷᱤᱠ ᱜᱮ᱾ ᱟᱨᱮ, ᱱᱚᱣᱟ ᱵᱚᱦᱚᱜ ᱨᱮ ᱫᱤᱢᱟᱜᱽ ᱢᱮᱱᱟᱜᱼᱟ, ᱫᱤᱢᱟᱜᱽ ᱨᱮ ᱵᱩᱨᱫᱷᱤ ᱢᱮᱱᱟᱜᱼᱟ᱾ ᱵᱩᱡᱷᱟᱹᱣ ᱠᱮᱫᱟᱢ? ᱯᱟᱹᱛᱭᱟᱹᱜ ᱠᱟᱱ ᱜᱮᱭᱟ᱾ ᱪᱮᱫᱟᱜ ᱮᱱᱛᱮ ᱱᱚᱣᱟ ᱥᱟᱹᱲᱤ, ᱱᱚᱣᱟ ᱡᱷᱟᱹᱠᱤᱴᱮᱢ ᱵᱟᱸᱫᱮ ᱠᱟᱜᱼᱟ, ᱤᱧᱟᱹᱜ ᱜᱟᱹᱰᱤ ᱨᱮᱢ ᱫᱮᱡᱚᱜᱼᱟ, ᱦᱚᱲ ᱠᱚ ᱧᱮᱞ ᱴᱷᱤᱠ ᱢᱮᱭᱟ᱾ ᱦᱮᱸ᱾ ᱤᱧ ᱦᱚᱸ ᱱᱚᱣᱟ ᱪᱚᱥᱢᱟᱧ ᱦᱚᱨᱚᱜ ᱠᱟᱜᱼᱟ, ᱱᱚᱣᱟ ᱠᱩᱨᱛᱤᱧ ᱦᱚᱨᱚᱜ ᱠᱟᱜᱼᱟ, ᱱᱚᱣᱟ ᱯᱷᱩᱞ ᱯᱮᱱᱴ ᱤᱧ ᱦᱚᱨᱚᱜ ᱠᱟᱜᱼᱟ, ᱦᱚᱲ ᱠᱚ ᱧᱮᱞ ᱴᱷᱤᱠᱤᱧᱟ᱾ ᱚᱱᱟ ᱤᱭᱟᱹᱛᱤᱧ ᱢᱮᱱᱮᱫ ᱠᱟᱱᱟ, ᱛᱤᱦᱤᱧ ᱵᱟᱡᱟᱨ ᱞᱟᱝ ᱪᱟᱞᱟᱜᱼᱟ, ᱟᱨ ᱛᱤᱦᱤᱧ ᱵᱟᱡᱟᱨ ᱞᱟᱝ ᱪᱟᱞᱟᱜᱼᱟ, ᱟᱢ ᱵᱟᱠᱷᱨᱟ ᱡᱩᱫᱟᱹ ᱰᱨᱮᱥ ᱞᱟᱝ ᱠᱤᱨᱤᱧᱟ, ᱡᱮᱢᱚᱱ ᱚᱠᱚᱭ ᱦᱚᱸ ᱵᱟᱠᱚ ᱧᱮᱞ ᱠᱟᱜ, ᱟᱨ ᱤᱧ ᱵᱟᱠᱷᱨᱟ ᱡᱩᱫᱟᱹ ᱰᱨᱮᱥ ᱞᱟᱝ ᱠᱤᱨᱤᱧᱟ, ᱡᱮᱢᱚᱱ ᱚᱠᱚᱭ ᱦᱚᱸ ᱵᱟᱠᱚ ᱧᱮᱞ ᱠᱟᱜ᱾ ᱚᱱᱠᱟᱱ ᱰᱨᱮᱥ ᱞᱟᱝ ᱦᱚᱨᱚᱜᱟ, ᱟᱨ ᱚᱱᱠᱟᱱ ᱰᱨᱮᱥ ᱞᱟᱝ ᱦᱚᱨᱚᱜ ᱞᱮᱠᱷᱟᱡ, ᱡᱟᱦᱟᱸ ᱛᱤᱱ ᱨᱮ ᱟᱞᱟᱝᱟᱜ ᱜᱟᱹᱰᱤ ᱛᱮᱞᱟᱝ ᱫᱮᱡ ᱪᱟᱞᱟᱜᱼᱟ, ᱟᱢ ᱡᱟᱶᱟᱭ ᱦᱚᱸ ᱵᱟᱭ ᱧᱮᱞ ᱴᱷᱤᱠ ᱢᱮᱭᱟ ᱡᱮ ᱱᱩᱭ ᱫᱚ ᱤᱧ ᱨᱮᱱ ᱵᱟᱹᱦᱩ ᱠᱟᱱᱟᱭ, ᱤᱧ ᱨᱮᱱ ᱚᱲᱟᱜ ᱦᱚᱲ ᱦᱚᱸ ᱡᱟᱦᱟᱸ ᱞᱮᱠᱟᱭ ᱧᱮᱞ ᱞᱤᱧ ᱠᱷᱟᱡ ᱵᱟᱭ ᱧᱮᱞ ᱴᱷᱤᱠᱤᱧᱟ, ᱱᱩᱭ ᱫᱚ ᱤᱧ ᱡᱟᱶᱟᱭ ᱠᱟᱱᱟᱭ ᱢᱮᱱᱛᱮ᱾ ᱜᱟᱹᱰᱤ ᱫᱚ ᱢᱤᱫ ᱜᱮ ᱛᱟᱦᱮᱱᱟ ᱡᱚᱛᱚ, ᱥᱮ ᱵᱟᱝ? ᱚᱱᱟ ᱜᱟᱹᱰᱤ ᱨᱮᱭᱟᱜ ᱤᱭᱟᱹ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ, ᱟᱞᱟᱝ ᱫᱚ ᱫᱩᱞᱟᱹᱲ ᱨᱮᱭᱟᱜ ᱰᱨᱮᱥ ᱫᱚ ᱡᱩᱫᱟᱹᱱᱟᱜ ᱰᱨᱮᱥ ᱞᱟᱝ ᱠᱤᱨᱤᱧᱟ, ᱟᱛᱳ ᱴᱚᱞᱟ ᱨᱮᱱ ᱦᱚᱲ ᱦᱚᱸ ᱵᱟᱠᱚ ᱵᱩᱡᱷᱟᱹᱣ ᱫᱟᱲᱮᱭᱟᱜᱼᱟ, ᱟᱢ ᱡᱟᱶᱟᱭ ᱦᱚᱸ ᱵᱟᱭ ᱵᱩᱡᱷᱟᱹᱣᱟ ᱟᱨ ᱤᱧ ᱵᱟᱹᱦᱩ ᱦᱚᱸ ᱵᱟᱭ ᱵᱩᱡᱷᱟᱹᱣ ᱫᱟᱲᱮᱭᱟᱜᱼᱟ᱾ ᱫᱮᱞᱟ ᱫᱮᱡᱚᱜ ᱢᱮ, ᱫᱮᱞᱟ ᱞᱟᱝ ᱪᱟᱞᱟᱜᱼᱟ, ᱛᱮᱦᱮᱧ ᱜᱮ ᱰᱨᱮᱥ ᱞᱟᱝ ᱠᱤᱨᱤᱧ ᱟᱹᱜᱩᱭᱟ, ᱫᱩᱞᱟᱹᱲ ᱨᱮᱭᱟᱜ ᱰᱨᱮᱥ᱾ ᱫᱩᱞᱟᱹᱲ ᱨᱮᱭᱟᱜ ᱰᱨᱮᱥ ᱡᱩᱫᱟᱹᱱᱟᱜ ᱞᱤᱧ ᱟᱹᱜᱩᱭᱟ, ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱵᱟᱡᱟᱨ ᱟᱨᱮ, ᱚᱠᱟ ᱞᱮᱠᱟ ᱡᱟᱸᱜᱟ, ᱡᱟᱸᱜᱟ ᱨᱮᱰᱮᱫ ᱮᱱ ᱛᱤᱧᱟᱹ, ᱡᱟᱸᱜᱟ, ᱡᱟᱸᱜᱟ, ᱜᱚ, ᱡᱟᱸᱜᱟ ᱨᱟᱹᱯᱩᱫ ᱮᱱ ᱛᱤᱧᱟᱹ, ᱡᱟᱸᱜᱟ, ᱡᱟᱸᱜᱟ ᱱᱚᱰᱮ ᱨᱟᱹᱯᱩᱫ ᱮᱱ ᱛᱤᱧᱟᱹ᱾ ᱡᱟᱸᱜᱟ ᱨᱟᱹᱯᱩᱫ ᱮᱱ ᱛᱟᱢᱟ? ᱟᱞᱟᱝ ᱫᱚᱞᱟᱝ ᱢᱮᱱ ᱞᱮᱫᱟ, ᱚᱠᱚᱭ ᱴᱷᱮᱱ ᱦᱚᱸ ᱵᱟᱞᱟᱝ ᱵᱟᱲᱟᱭ ᱦᱚᱪᱚᱜᱼᱟ᱾ ᱱᱤᱛᱚᱜ ᱫᱚ ᱢᱟ ᱪᱮᱫ ᱞᱟᱝ ᱪᱤᱠᱟᱹᱭᱮᱫᱟ? ᱵᱮᱨᱮᱫ ᱢᱮ᱾ ᱟᱨᱮ ᱵᱟᱯ ᱨᱮ᱾ ᱫᱮᱞᱟ᱾ ᱡᱟᱸᱜᱟ ᱨᱟᱹᱯᱩᱫ ᱮᱱ ᱛᱤᱧᱟᱹ, ᱡᱟᱸᱜᱟ᱾ ᱡᱟᱸᱜᱟ ᱨᱟᱹᱯᱩᱫ ᱮᱱ ᱛᱤᱧᱟᱹ, ᱡᱟᱸᱜᱟ᱾ ᱟᱨᱮ, ᱟᱢᱟᱜ ᱦᱚᱸ ᱡᱟᱸᱜᱟ ᱨᱟᱹᱯᱩᱫ ᱮᱱᱟ? ᱨᱟᱹᱯᱩᱫ ᱮᱱ ᱛᱤᱧᱟᱹ᱾ ᱢᱮᱱᱠᱷᱟᱱ ᱫᱩᱞᱟᱹᱲ ᱨᱮᱱᱟᱜ ᱠᱩᱲᱟᱹᱭ ᱫᱚᱞᱟᱝ ᱧᱟᱢ ᱠᱮᱫᱟ᱾ ᱟᱨᱮ ᱵᱟᱯ ᱨᱮ, ᱱᱤᱛᱚᱜ ᱪᱮᱫ ᱞᱮᱠᱟ ᱚᱲᱟᱜ ᱛᱮᱞᱟᱝ ᱪᱟᱞᱟᱜᱼᱟ? ᱢᱮᱱ ᱠᱮᱫᱟᱞᱟᱝ, ᱚᱠᱚᱭ ᱴᱷᱮᱡ ᱦᱚᱸ ᱵᱟᱞᱟᱝ ᱵᱟᱲᱟᱭ ᱦᱚᱪᱚᱜᱼᱟ᱾ ᱟᱨᱮ ᱵᱟᱯ ᱨᱮ, ᱟᱢ ᱡᱟᱶᱟᱭ ᱪᱟᱸᱫᱚ ᱵᱟᱵᱟ ᱫᱚᱭ ᱧᱮᱞᱮᱫ ᱞᱟᱝᱟ᱾ ᱟᱨᱮ᱾ ᱫᱩᱞᱟᱹᱲ ᱨᱮᱱᱟᱜ ᱠᱩᱲᱟᱹᱭ ᱫᱚᱞᱟᱝ ᱧᱟᱢ ᱠᱮᱫᱟ᱾ ᱱᱤᱛᱚᱜ ᱫᱚ ᱟᱢ ᱡᱟᱶᱟᱭ ᱪᱮᱫ ᱮ ᱢᱮᱛᱟᱢᱟ ᱟᱨ ᱤᱧ ᱵᱟᱹᱦᱩ ᱪᱮᱫ ᱮ ᱢᱮᱛᱟᱢᱟ? ᱥᱟᱱᱟᱢ ᱦᱚᱲ ᱠᱚ ᱵᱟᱰᱟᱭ ᱞᱟᱝᱟ᱾ ᱱᱤᱛᱚᱜ ᱫᱚ ᱱᱤᱱᱟᱹᱜ ᱢᱩᱥᱠᱤᱞ ᱨᱮᱞᱟᱝ ᱯᱟᱲᱟᱣ ᱮᱱᱟ᱾ ᱟᱞᱟᱝ ᱫᱚᱞᱟᱝ ᱢᱮᱛᱟᱜᱼᱟ, ᱚᱠᱚᱭ ᱦᱚᱸ ᱵᱟᱠᱚ ᱵᱟᱰᱟᱭ ᱞᱟᱝᱟ᱾ ᱪᱟᱸᱫᱚ ᱫᱚ ᱧᱮᱧᱮᱞ ᱠᱟᱱ ᱜᱮᱭᱟ, ᱪᱟᱸᱫᱚᱭ ᱥᱚᱫᱚᱨ ᱠᱮᱫ ᱞᱟᱜᱮ᱾ ᱟᱨᱮ, ᱪᱮᱫ ᱞᱟᱝ ᱪᱤᱠᱟᱹ ᱠᱮᱫᱟ? ᱟᱨᱮ, ᱟᱢᱟᱜ ᱡᱟᱸᱜᱟ ᱦᱚᱸ ᱨᱟᱹᱯᱩᱫ ᱮᱱᱟ, ᱤᱧᱟᱹᱜ ᱦᱚᱸ ᱨᱟᱹᱯᱩᱫ ᱮᱱ ᱛᱤᱧᱟ ᱡᱟᱸᱜᱟ᱾ ᱱᱤᱛ ᱫᱚ ᱥᱚᱫᱚᱨᱚᱜ ᱜᱮᱭᱟ ᱞᱟᱝ᱾ ᱦᱟᱸᱰᱮ ᱫᱚ ᱚᱠᱚᱭ ᱠᱤᱱ ᱧᱤᱨ ᱠᱟᱱᱟ? ᱦᱟᱸᱰᱮ ᱢᱟ ᱤᱧ ᱦᱚᱯᱚᱱ ᱵᱟ ᱞᱮᱠᱟ ᱧᱮᱞ ᱟᱠᱟᱱ᱾ ᱟᱫᱚ ᱩᱱᱤ ᱫᱚ ᱚᱠᱚᱭ ᱫᱟᱜ ᱠᱟᱫᱮ ᱛᱟᱦᱮᱱᱟ? ᱤᱥ, ᱧᱩᱛ ᱠᱟᱱ ᱠᱤ, ᱦᱟᱯᱳᱭ ᱫᱟᱹᱲ ᱤᱫᱤ ᱞᱮᱜᱮ᱾ ᱩᱱᱤ ᱢᱟ ᱤᱧ ᱦᱚᱯᱚᱱ ᱵᱟ ᱠᱟᱱᱟᱭ᱾ ᱟᱨ ᱤᱧ ᱦᱚᱯᱚᱱ ᱜᱚ ᱢᱟ ᱵᱟᱝ ᱠᱟᱱᱟᱭ᱾ ᱮᱴᱟᱜ ᱦᱚᱲ ᱞᱮᱠᱟ ᱧᱮᱞᱚᱜ ᱠᱟᱱ᱾ ᱚᱠᱚᱭ ᱡᱟᱦᱟᱸᱭ ᱠᱟᱱ ᱧᱮᱞᱚᱜ᱾ ᱡᱟᱸᱜᱟ ᱨᱟᱹᱯᱩᱫ ᱮᱱ ᱛᱤᱧᱟ᱾ ᱡᱟᱸᱜᱟ ᱨᱟᱹᱯᱩᱫ ᱮᱱ ᱛᱤᱧᱟ, ᱟᱭ ᱜᱚ᱾ ᱤᱧᱟᱹᱜ ᱦᱚᱸ ᱡᱟᱸᱜᱟ ᱨᱟᱹᱯᱩᱫ ᱮᱱ ᱛᱤᱧᱟ, ᱱᱚᱸᱰᱮ ᱨᱤᱰᱟᱹᱜ ᱠᱟᱱ ᱛᱤᱧᱟ᱾ ᱦᱚᱯᱚᱱ ᱵᱟ, ᱪᱤᱠᱟ ᱧᱩᱨ ᱮᱱᱟ ᱯᱮ? ᱚ ᱵᱮᱴᱟ᱾ ᱟᱫᱚ ᱩᱱᱤ ᱫᱚ ᱚᱠᱚᱭ ᱠᱟᱱᱟᱭ? ᱚ, ᱩᱱᱤ? ᱦᱚᱯᱚᱱ ᱞᱮᱠᱟ ᱢᱟ ᱵᱟᱭ ᱧᱮᱞᱚᱜ ᱠᱟᱱ᱾ ᱦᱮᱸ ᱵᱮᱴᱟ, ᱦᱚᱯᱚᱱ ᱜᱚ ᱫᱚᱭ ᱵᱟᱝ ᱠᱟᱱᱟ ᱵᱮᱴᱟ, ᱮᱴᱟᱜ ᱦᱚᱲ ᱠᱟᱱᱟᱭ ᱵᱮᱴᱟ᱾ ᱵᱟᱡᱟᱨ ᱛᱮᱞᱤᱧ ᱪᱟᱞᱟᱜ ᱠᱟᱱ ᱛᱟᱦᱮᱱᱟ ᱵᱮᱴᱟ, ᱟᱫᱚ ᱱᱚᱸᱰᱮ ᱞᱤᱧ ᱧᱩᱨᱦᱟᱹᱭᱮᱱᱟ, ᱵᱟᱱᱟ ᱦᱚᱲᱟᱜ ᱡᱟᱸᱜᱟ ᱨᱟᱹᱯᱩᱫ ᱮᱱ ᱛᱟᱹᱞᱤᱧᱟ ᱵᱮᱴᱟ᱾ ᱛᱚᱵᱮ ᱦᱚᱯᱚᱱ ᱜᱚᱧ ᱞᱟᱹᱭᱟ? ᱦᱚᱯᱚᱱ ᱜᱚ ᱟᱞᱚᱢ ᱞᱟᱹᱭᱟ ᱵᱮᱴᱟ, ᱟᱞᱚᱢ ᱞᱟᱹᱭᱟ᱾ ᱦᱚᱯᱚᱱ ᱜᱚ ᱫᱚ ᱟᱞᱚᱢ ᱞᱟᱹᱭᱟ ᱵᱮᱴᱟ᱾ ᱛᱚᱵᱮ ᱚᱠᱚᱭᱤᱧ ᱞᱟᱹᱭᱟ? ᱚᱠᱚᱭ ᱦᱚᱸ ᱟᱞᱚᱢ ᱞᱟᱹᱭ ᱠᱚᱣᱟ ᱵᱮᱴᱟ, ᱚᱠᱚᱭ ᱦᱚᱸ ᱟᱞᱚᱢ ᱞᱟᱹᱭ ᱠᱚᱣᱟ᱾ ᱮ ᱵᱮᱴᱟ, ᱮᱠᱫᱚᱢ ᱟᱞᱚᱢ ᱞᱟᱹᱭ ᱵᱟᱲᱟᱭᱟ ᱵᱮᱴᱟ᱾ ᱱᱚᱜᱼᱚᱭ ᱯᱚᱭᱥᱟᱧ ᱮᱢᱟᱢ ᱠᱟᱱᱟ ᱵᱮᱴᱟ, ᱱᱚᱜᱼᱚᱭ ᱯᱚᱭᱥᱟ᱾ ᱱᱚᱜᱼᱚᱭ ᱚᱠᱚᱭ ᱦᱚᱸ ᱟᱞᱚᱢ ᱞᱟᱹᱭ ᱠᱚᱣᱟ᱾ ᱮ ᱤᱧ ᱫᱚ ᱵᱟᱝ ᱞᱟᱹᱭ ᱠᱚᱜᱮᱭᱟᱹᱧ, ᱧᱩᱨ ᱠᱟᱱᱟ ᱯᱮ᱾ ᱮ ᱵᱮᱴᱟ, ᱧᱩᱨᱦᱟᱹ ᱫᱚᱞᱤᱧ ᱧᱩᱨᱦᱟᱹ ᱟᱠᱟᱱ ᱜᱮᱭᱟ ᱵᱮᱴᱟ, ᱟᱹᱞᱤᱧ ᱫᱚ ᱮᱠᱫᱚᱢ ᱵᱟᱝ ᱡᱩᱛᱩᱜ ᱦᱚᱲ ᱞᱤᱧ ᱧᱩᱨᱦᱟᱹ ᱟᱠᱟᱱᱟ ᱵᱮᱴᱟ᱾ ᱡᱩᱫᱤ ᱟᱢᱮᱢ ᱞᱟᱹᱭ ᱛᱚᱵᱮ ᱪᱤᱠᱟ ᱪᱟᱞᱟᱜ ᱟᱵᱚ? ᱚᱲᱟᱜ ᱛᱮᱫᱚ ᱞᱤᱧ ᱪᱤᱠᱟ ᱞᱤᱧ ᱪᱟᱞᱟᱜᱼᱟ? ᱡᱟᱸᱜᱟ ᱨᱟᱹᱯᱩᱫ ᱮᱱ ᱛᱟᱹᱞᱤᱧᱟ᱾ ᱤᱧ ᱫᱚ ᱵᱟᱝ ᱞᱟᱹᱭ ᱠᱚᱜᱮᱭᱟᱹᱧ᱾ ᱮ ᱵᱮᱴᱟ, ᱡᱩᱫᱤ ᱟᱢᱮᱢ ᱞᱟᱹᱭ ᱠᱚᱣᱟ, ᱦᱚᱯᱚᱱ ᱠᱚ ᱦᱮᱡ ᱠᱟᱛᱮ ᱟᱨᱦᱚᱸᱭ ᱫᱟᱞᱮᱧᱟ, ᱟᱨᱦᱚᱸᱭ ᱫᱟᱞ ᱨᱟᱹᱯᱩᱫ ᱞᱤᱧᱟ, ᱵᱟᱱᱟ ᱦᱚᱲ ᱫᱷᱤᱨᱤ ᱛᱮ ᱛᱤᱧ ᱜᱚᱡ ᱞᱤᱧᱟᱭ ᱵᱮᱴᱟ᱾ ᱮᱠᱫᱚᱢ ᱦᱚᱯᱚᱱ ᱠᱚᱭ ᱦᱮᱡ ᱞᱮᱱ ᱠᱷᱟᱡ ᱤᱧ ᱦᱚᱸᱭ ᱛᱤᱧ ᱜᱚᱡᱮᱧᱟ ᱟᱨ ᱱᱩᱭ ᱦᱚᱸᱭ ᱛᱤᱧ ᱜᱚᱡᱮᱭᱟ ᱵᱮᱴᱟ᱾ ᱟᱞᱚᱢ ᱞᱟᱹᱭᱟ ᱦᱚᱯᱚᱱ ᱠᱚᱫᱚ ᱵᱮᱴᱟ᱾ ᱚᱠᱚᱭ? ᱟᱪᱪᱷᱟ, ᱚᱨ ᱞᱟᱜᱟ ᱞᱟᱝ᱾ ᱡᱟᱸᱜᱟ ᱨᱤᱰᱟᱹᱜ ᱠᱟᱱ ᱛᱤᱧᱟ ᱵᱮᱴᱟ᱾ ᱮ ᱵᱮᱴᱟ, ᱡᱟᱸᱜᱟ, ᱡᱟᱸᱜᱟ, ᱡᱟᱸᱜᱟ᱾ ᱟᱹᱰᱤ ᱦᱟᱢᱟᱞ ᱠᱟᱱᱟᱢ᱾ ᱦᱟᱢᱟᱞ ᱠᱟᱱ ᱜᱤᱭᱟᱹᱧ ᱵᱮᱴᱟ᱾ ᱤᱧ ᱫᱚ ᱦᱚᱯᱚᱱ ᱜᱚᱧ ᱞᱟᱹᱭ ᱦᱚᱴᱚᱣᱟᱭ ᱠᱟᱱᱟ᱾ ᱮ ᱵᱮᱴᱟ, ᱦᱚᱯᱚᱱ ᱜᱚ ᱡᱩᱫᱤᱢ ᱞᱟᱹᱭᱟᱭ ᱠᱷᱟᱡ, ᱦᱮᱡ ᱠᱟᱛᱮ ᱟᱹᱞᱤᱧ ᱫᱚ ᱵᱟᱱᱟ ᱦᱚᱲᱮ ᱛᱤᱧ ᱜᱚᱡ ᱞᱤᱧᱟ ᱵᱮᱴᱟ᱾ ᱦᱮᱸ, ᱛᱚᱵᱮ ᱤᱧ ᱫᱚ ᱚᱲᱟᱜ ᱤᱧ ᱪᱟᱞᱟᱜ ᱠᱟᱱᱟ᱾ ᱦᱮᱸ᱾ ᱵᱟᱢ ᱞᱟᱹᱭ ᱚᱪᱚᱜ ᱠᱟᱱᱟ᱾ ᱚᱲᱟᱜ ᱫᱚ ᱪᱟᱞᱟᱣ ᱫᱚ ᱪᱟᱞᱟᱜ ᱢᱮ ᱵᱮᱴᱟ, ᱢᱮᱱᱠᱷᱟᱱ ᱢᱮᱱᱠᱷᱟᱱ ᱵᱮᱴᱟ ᱦᱚᱯᱚᱱ ᱜᱚ ᱟᱞᱚᱢ ᱞᱟᱹᱭᱟ, ᱦᱚᱯᱚᱱ ᱜᱚᱢ ᱞᱟᱹᱭᱟᱭ ᱠᱷᱟᱡ ᱩᱱᱤ ᱫᱚ ᱦᱤᱡᱩᱜᱼᱟ ᱫᱷᱤᱨᱤ ᱛᱮ ᱵᱟᱱᱟ ᱦᱚᱲᱮ ᱛᱤᱧ ᱜᱚᱡ ᱞᱤᱧᱟ ᱵᱮᱴᱟ, ᱩᱱᱤ ᱫᱚ ᱵᱟᱭ ᱵᱟᱧᱪᱟᱣ ᱞᱤᱧᱟ ᱵᱮᱴᱟ᱾ ᱪᱮᱫᱟᱜ ᱟᱹᱞᱤᱧ ᱫᱚ ᱟᱹᱰᱤ ᱵᱟᱹᱲᱤᱡ ᱞᱤᱧ ᱠᱟᱹᱢᱤ ᱠᱟᱫᱟ ᱵᱮᱴᱟ, ᱟᱹᱰᱤ ᱵᱟᱹᱲᱤᱡ ᱵᱮᱴᱟ᱾ ᱮᱱᱛᱮ ᱤᱧ ᱫᱚ ᱦᱚᱯᱚᱱ ᱜᱚ ᱛᱟᱦᱮᱱ ᱛᱩᱞᱩᱡ ᱱᱩᱭ ᱮᱴᱟᱜ ᱦᱚᱲᱤᱧ ᱫᱮᱡ ᱵᱟᱲᱟᱭᱮᱫᱮ ᱠᱟᱱᱟ ᱵᱮᱴᱟ᱾ ᱮ ᱵᱮᱴᱟ, ᱟᱨ ᱱᱩᱭ ᱦᱚᱸ, ᱱᱩᱭ ᱨᱮᱱ ᱦᱚᱸ ᱡᱟᱶᱟᱭ ᱢᱮᱱᱟᱭ ᱛᱟᱭᱟ, ᱱᱩᱭ ᱦᱚᱸ ᱡᱟᱶᱟᱭᱮ ᱵᱟᱰᱟᱭ ᱞᱮᱠᱷᱟᱡ ᱦᱮᱡ ᱠᱟᱛᱮ ᱫᱟᱞ ᱠᱟᱛᱮ ᱜᱚᱡ ᱞᱤᱧᱟᱭ᱾ ᱤᱧ ᱫᱚᱧ ᱪᱟᱞᱟᱜ ᱠᱟᱱᱟ᱾ ᱟᱞᱚᱢ ᱞᱟᱹᱭ ᱠᱚᱣᱟ ᱵᱮᱴᱟ, ᱟᱞᱚᱢ ᱞᱟᱹᱭ ᱠᱚᱣᱟ᱾ ᱵᱟᱱᱟ ᱦᱚᱲᱟᱜ ᱡᱟᱸᱜᱟ ᱨᱟᱹᱯᱩᱫ ᱮᱱ ᱛᱟᱞᱟᱝᱟ᱾ ᱟᱨ ᱟᱢᱟᱜ ᱦᱚᱸ ᱡᱟᱸᱜᱟ ᱨᱟᱹᱯᱩᱫ ᱮᱱᱟ, ᱤᱧᱟᱹᱜ ᱦᱚᱸ ᱡᱟᱸᱜᱟ ᱨᱟᱹᱯᱩᱫ ᱮᱱᱟ᱾ ᱟᱨᱮ ᱵᱟᱯ ᱨᱮ᱾ ᱪᱮᱫ ᱞᱟᱝ ᱩᱯᱟᱹᱭᱟ ᱱᱤᱛᱚᱜ ᱫᱚ? ᱪᱮᱫ ᱞᱟᱝ ᱩᱯᱟᱹᱭᱟ ᱱᱤᱛ ᱫᱚ? ᱟᱢ ᱡᱟᱶᱟᱭ ᱵᱟᱲᱟᱭᱟ, ᱟᱨ ᱩᱱᱤ ᱦᱮᱡ ᱞᱮᱱᱠᱷᱟᱱ ᱵᱟᱱᱟ ᱦᱚᱲᱮ ᱫᱟᱞ ᱜᱚᱡ ᱞᱟᱝᱟ᱾ ᱤᱧ ᱵᱟᱹᱦᱩ ᱦᱚᱸᱭ ᱵᱟᱰᱟᱭ ᱞᱮᱠᱷᱟᱱ ᱩᱱᱤ ᱦᱤᱡᱩᱜᱼᱟ, ᱫᱷᱤᱨᱤ ᱛᱮ ᱛᱤᱧ ᱜᱚᱡ ᱞᱟᱝᱟ᱾ ᱢᱮᱱᱟ, ᱟᱢ ᱫᱚ ᱮᱴᱟᱜ ᱦᱚᱲ ᱨᱮᱱ ᱟᱭᱳ ᱦᱚᱲ ᱫᱮᱡ ᱠᱟᱛᱮ ᱮᱢ ᱜᱟᱹᱰᱤ ᱛᱮᱢ ᱟᱥᱮᱱ ᱤᱫᱤ ᱠᱟᱱ ᱛᱟᱦᱮᱱᱟ, ᱚᱱᱟᱛᱮ ᱱᱚᱝᱠᱟ ᱦᱩᱭᱱᱟ᱾ ᱚᱱᱟ ᱛᱮᱠᱚ ᱢᱮᱱᱟ, ᱪᱚᱴ ᱨᱮᱱ ᱪᱟᱸᱫᱳ ᱫᱚᱭ ᱵᱤᱪᱟᱹᱨᱮᱫ ᱠᱟᱱ ᱜᱮᱭᱟ᱾ ᱟᱨ ᱟᱢ ᱦᱚᱸ ᱟᱢ ᱡᱟᱶᱟᱭ ᱱᱤᱛ ᱫᱚ ᱵᱟᱭ ᱨᱟᱱ ᱦᱚᱪᱚ ᱢᱮᱭᱟ, ᱟᱨ ᱩᱱᱤ ᱫᱚ ᱚᱲᱟᱜ ᱦᱚᱸ ᱵᱟᱭ ᱵᱚᱞᱚ ᱦᱚᱪᱚ ᱟᱢᱟ, ᱵᱚᱨᱪᱚᱝ ᱮ ᱫᱟᱞ ᱜᱚᱡ ᱢᱮᱭᱟ᱾ ᱢᱮᱱᱟ, ᱟᱢ ᱫᱚ ᱮᱴᱟᱜ ᱦᱚᱲ ᱨᱮᱱ ᱵᱟᱵᱟ ᱦᱚᱲ ᱥᱟᱞᱟᱜ ᱟᱢ ᱫᱚ ᱜᱟᱹᱰᱤ ᱛᱮᱢ ᱫᱟᱬᱟᱱ ᱠᱟᱱᱟ, ᱵᱟᱛᱨᱟᱣ ᱠᱟᱱᱟᱢ᱾ ᱱᱤᱛᱚᱜ ᱚᱠᱚᱭ ᱵᱟᱧᱪᱟᱣ ᱞᱟᱝᱟ? ᱚᱠᱚᱭ ᱵᱟᱧᱪᱟᱣ ᱞᱟᱝᱟ? ᱱᱤᱛᱚᱜ ᱫᱚ ᱜᱚᱡᱚᱜ ᱵᱷᱚᱨᱥᱟ ᱢᱮᱱᱟᱜ ᱞᱟᱝᱟ᱾ ᱜᱚᱡᱚᱜ ᱵᱷᱚᱨᱥᱟ᱾ ᱱᱤᱛᱚᱜ ᱡᱟᱸᱜᱟ ᱢᱟ ᱨᱟᱹᱯᱩᱫ ᱮᱱᱟ, ᱢᱤᱢᱤᱫ ᱜᱚᱴᱮᱡ ᱡᱟᱸᱜᱟ ᱨᱟᱹᱯᱩᱫ ᱮᱱ ᱛᱟᱞᱟᱝᱟ᱾ ᱱᱤᱛᱚᱜ ᱵᱟᱱᱟᱨ ᱡᱟᱸᱜᱟ ᱠᱚ ᱨᱟᱹᱯᱩᱫ ᱛᱟᱞᱟᱝᱟ, ᱟᱨ ᱚᱠᱚᱭ ᱵᱟᱲᱟ ᱜᱚᱡ ᱦᱚᱸᱠᱚ ᱜᱚᱡ ᱞᱟᱝᱟ᱾ ᱛᱮᱦᱮᱧᱤᱧ ᱵᱟᱰᱟᱭ ᱠᱮᱫᱟ, ᱛᱮᱦᱮᱧ ᱢᱤᱫᱴᱮᱱ ᱤᱧ ᱪᱮᱫ ᱠᱮᱫᱟ᱾ ᱱᱤᱛ ᱢᱟ ᱨᱟᱹᱯᱩᱫ ᱢᱟᱞᱟᱝ ᱨᱟᱹᱯᱩᱫ ᱮᱱ, ᱡᱟᱸᱜᱟ ᱢᱟ ᱨᱟᱹᱯᱩᱫ ᱮᱱ, ᱪᱮᱫ ᱫᱚᱧ ᱪᱮᱫ ᱠᱮᱫᱟ, ᱢᱮᱱᱠᱷᱟᱱ ᱟᱞᱟᱝᱟᱜ ᱡᱟᱸᱜᱟ ᱨᱟᱹᱯᱩᱫ ᱮᱱᱟ ᱪᱷᱚᱲᱚ, ᱢᱮᱱᱠᱷᱟᱱ ᱮᱴᱟᱜ ᱦᱚᱲ ᱱᱤᱭᱟᱹ ᱥᱤᱠᱷᱱᱟᱹᱛ ᱞᱟᱝ ᱮᱢᱟᱣ ᱠᱚᱣᱟ᱾ ᱟᱸᱡᱚᱢ ᱢᱮ, ᱮᱴᱟᱜ ᱦᱚᱲ ᱱᱤᱭᱟᱹ ᱥᱤᱠᱷᱱᱟᱹᱛ ᱞᱟᱝ ᱮᱢᱟᱣ ᱠᱚᱣᱟ, ᱮᱴᱟᱜ ᱦᱚᱲ ᱨᱮᱱ ᱵᱟᱹᱦᱩ ᱫᱮᱡ ᱠᱟᱛᱮ ᱟᱞᱚᱯᱮ ᱫᱟᱬᱟᱱᱟ᱾ ᱡᱟᱦᱟᱸ ᱞᱮᱠᱟ ᱟᱹᱞᱤᱧ ᱞᱤᱧ ᱞᱮᱠᱟ ᱱᱚᱝᱠᱟ ᱯᱮ ᱮᱠᱥᱤᱰᱮᱱᱴ ᱞᱮᱱᱠᱷᱟᱡ, ᱛᱟᱭᱚᱢ ᱛᱮ ᱚᱠᱟᱨᱮ ᱢᱮᱫᱦᱟ ᱯᱮ ᱩᱠᱩᱭᱟ ᱟᱨ ᱚᱠᱚᱭ ᱵᱟᱧᱪᱟᱣ ᱯᱮᱭᱟ? ᱛᱮᱦᱮᱧ ᱱᱚᱝᱠᱟ ᱦᱩᱭᱱᱟ ᱟᱹᱞᱤᱧ ᱛᱟᱞᱟᱨᱮ᱾ ᱟᱹᱞᱤᱧ ᱫᱚᱞᱤᱧ ᱢᱮᱱᱫᱟ, ᱩᱠᱩ ᱠᱩᱢᱵᱽᱲᱩ ᱞᱟᱝ ᱫᱩᱞᱟᱹᱲᱟ, ᱩᱠᱩ ᱠᱩᱢᱵᱽᱲᱩ ᱞᱟᱝ ᱫᱩᱞᱟᱹᱲᱟ, ᱟᱨ ᱮᱴᱟᱜ ᱞᱮᱠᱟᱱᱟᱜ ᱰᱨᱮᱥ, ᱮᱴᱟᱜ ᱞᱮᱠᱟᱱᱟᱜ ᱠᱤᱪᱨᱤᱡ ᱞᱟᱝ ᱦᱚᱨᱚᱜᱟ, ᱡᱮᱢᱚᱱ ᱚᱠᱚᱭ ᱦᱚᱸ ᱵᱟᱠᱚ ᱧᱮᱞ ᱴᱷᱤᱠ ᱞᱟᱝ᱾ ᱢᱮᱱᱠᱷᱟᱱ ᱚᱱᱟ ᱠᱟᱛᱷᱟ ᱚᱠᱚᱭ ᱦᱚᱸ ᱵᱟᱠᱚ ᱟᱸᱡᱚᱢᱮᱫ ᱠᱟᱱ ᱛᱟᱦᱮᱱᱟ᱾ ᱪᱚᱴ ᱨᱮᱱ ᱪᱟᱸᱫᱳ ᱫᱚᱭ ᱟᱸᱡᱚᱢᱮᱫ ᱠᱟᱱ ᱛᱟᱦᱮᱸ ᱠᱟᱱᱟ᱾ ᱟᱨ ᱩᱱᱤ ᱤᱭᱟᱹ ᱛᱮᱜᱮ ᱵᱟᱝ ᱫᱚ ᱱᱚᱝᱠᱟ ᱫᱚ ᱦᱩᱭᱱᱟ᱾ ᱩᱱᱤ ᱜᱮ ᱟᱹᱞᱤᱧ ᱫᱚ ᱟᱲᱟᱜ ᱜᱤᱰᱤ ᱠᱟᱜ ᱞᱤᱧᱟ᱾ ᱵᱟᱹᱲᱤᱡ ᱮᱢ ᱠᱟᱹᱢᱤ ᱠᱷᱟᱱ ᱪᱟᱸᱫᱳ ᱦᱚᱸᱭ ᱟᱲᱟᱜ ᱜᱤᱰᱤ ᱠᱟᱢᱟ, ᱮᱠᱫᱚᱢ ᱪᱟᱸᱫᱳ ᱦᱚᱸᱭ ᱟᱲᱟᱜ ᱜᱤᱰᱤ ᱠᱟᱢᱟ ᱵᱟᱹᱲᱤᱡ ᱮᱢ ᱠᱟᱹᱢᱤ ᱠᱷᱟᱱ᱾ ᱵᱟᱹᱦᱩ ᱛᱟᱦᱮᱱ ᱛᱩᱞᱩᱡ ᱤᱧ ᱦᱚᱸ ᱵᱟᱹᱦᱩᱧ ᱥᱮᱸᱫᱽᱨᱟ ᱠᱟᱱᱟ, ᱱᱩᱭ ᱦᱚᱸ ᱡᱟᱶᱟᱭ ᱛᱟᱦᱮᱱ ᱛᱩᱞᱩᱡ ᱡᱟᱶᱟᱭ ᱥᱮᱸᱫᱽᱨᱟ ᱠᱟᱱᱟ᱾ ᱢᱤᱫ ᱫᱤᱱ ᱵᱟᱝ ᱢᱤᱫ ᱫᱤᱱ ᱪᱟᱸᱫᱚ ᱫᱚᱭ ᱟᱲᱟᱜ ᱜᱤᱰᱤ ᱠᱟᱢᱟ, ᱟᱨ ᱚᱠᱚᱭ ᱦᱚᱸ ᱵᱟᱠᱚ ᱵᱟᱧᱪᱟᱣ ᱢᱮᱭᱟ᱾ ᱱᱤᱛᱚᱜ ᱱᱩᱱᱟᱹᱜ ᱢᱩᱥᱠᱤᱞ ᱨᱮ ᱢᱮᱱᱟᱜ ᱞᱤᱧᱟ, ᱟᱛᱳ ᱨᱮᱱ ᱦᱚᱲ ᱠᱚ ᱵᱟᱰᱟᱭ ᱞᱮᱠᱷᱟᱡ ᱵᱟᱧᱪᱟᱣ ᱠᱚ ᱦᱤᱡᱩᱜᱼᱟ ᱪᱮ? ᱮᱠᱫᱚᱢ ᱠᱚ ᱫᱟᱞ ᱡᱩᱴᱤᱡ ᱟᱹᱞᱤᱧᱟ, ᱫᱟᱞ ᱡᱩᱴᱤᱡ ᱟᱹᱞᱤᱧᱟ ᱠᱚ, ᱢᱮᱱᱟ ᱠᱚ ᱵᱟᱛᱨᱟᱣ ᱠᱟᱱᱟ ᱵᱮᱱ᱾ ᱱᱤᱛᱚᱜ ᱟᱹᱞᱤᱧ ᱨᱮᱱ ᱤᱧ ᱵᱟᱹᱦᱩᱭ ᱵᱟᱰᱟᱭ ᱞᱮᱠᱷᱟᱡ ᱩᱱᱤ ᱦᱚᱸᱭ ᱫᱷᱤᱨᱤ ᱛᱮ ᱛᱤᱧ ᱞᱤᱧᱟ᱾ ᱱᱩᱭ ᱨᱮᱱ ᱡᱟᱶᱟᱭ ᱵᱟᱰᱟᱭ ᱞᱮᱠᱷᱟᱡ ᱩᱱᱤ ᱢᱟᱭ ᱜᱚᱡ ᱞᱤᱧ᱾ ᱟᱞᱚᱢ ᱢᱮᱱᱟ ᱩᱠᱩ ᱠᱩᱢᱵᱽᱲᱩᱧ ᱠᱟᱹᱢᱤᱭᱟ, ᱪᱚᱴ ᱨᱮᱱ ᱪᱟᱸᱫᱚ ᱫᱚ ᱥᱚᱫᱚᱨ ᱢᱮ ᱜᱮᱭᱟ ᱵᱟᱹᱲᱤᱡ ᱠᱟᱹᱢᱤ ᱦᱚᱲ ᱫᱚ᱾ ᱚᱱᱟᱛᱤᱧ ᱢᱮᱱᱮᱫ ᱠᱟᱱᱟ, ᱟᱸᱡᱚᱢ ᱢᱮ, ᱚᱱᱟᱛᱤᱧ ᱢᱮᱱᱮᱫ ᱠᱟᱱᱟ, ᱵᱟᱹᱦᱩ ᱠᱩᱲᱤ ᱦᱚᱸ, ᱮᱴᱟᱜ ᱦᱚᱲ ᱨᱮᱱ ᱵᱟᱹᱦᱩ ᱠᱩᱲᱤ ᱦᱚᱸ ᱮᱴᱟᱜ ᱠᱚᱲᱟ ᱥᱟᱞᱟᱜ ᱜᱟᱹᱰᱤ ᱛᱮ ᱟᱞᱚᱯᱮ ᱫᱮᱡ ᱵᱟᱲᱟᱭᱟ᱾ ᱟᱨ ᱵᱟᱝᱠᱷᱟᱡ ᱡᱟᱦᱟᱸ ᱨᱮ ᱮᱠᱥᱤᱰᱮᱱᱴ ᱦᱩᱭ ᱞᱮᱱᱠᱷᱟᱡ, ᱪᱮᱫ ᱪᱚ ᱦᱩᱭ ᱞᱮᱱᱠᱷᱟᱡ, ᱩᱱ ᱡᱚᱠᱷᱟᱡ ᱪᱮᱫ ᱮᱢ ᱪᱤᱠᱟᱹᱭᱟ? ᱟᱹᱞᱤᱧ ᱞᱮᱠᱟ ᱡᱟᱸᱜᱟ ᱢᱟ ᱨᱟᱹᱯᱩᱫ ᱮᱱ, ᱱᱤᱛᱚᱜ ᱪᱮᱫ ᱞᱤᱧ ᱪᱤᱠᱟᱹᱭᱟ? ᱪᱮᱫ ᱞᱤᱧ ᱪᱤᱠᱟᱹᱭᱟ? ᱡᱟᱸᱜᱟ ᱢᱟ ᱨᱟᱹᱯᱩᱫ ᱮᱱ, ᱪᱮᱫ ᱞᱤᱧ ᱪᱤᱠᱟᱹᱭᱟ? ᱩᱱᱤ ᱜᱤᱫᱽᱨᱟᱹ ᱦᱚᱸ ᱪᱟᱞᱟᱣ ᱱᱟᱭ, ᱩᱱᱤ ᱚᱠᱚᱭ ᱵᱟᱲᱟᱭ ᱞᱟᱹᱭ ᱟᱠᱚ ᱜᱮᱭᱟᱭ, ᱮᱠᱫᱚᱢᱮ ᱞᱟᱹᱭ ᱟᱠᱚ ᱜᱮᱭᱟ᱾ ᱪᱮᱫ 100 ᱴᱟᱠᱟ ᱛᱮᱭ ᱵᱩᱞᱟᱹᱜᱼᱟ? ᱵᱟᱭ ᱵᱩᱞᱟᱹᱜᱼᱟ, ᱞᱟᱹᱭ ᱟᱠᱚ ᱜᱮᱭᱟᱭ᱾ ᱚᱠᱚᱭ ᱪᱚᱭ ᱞᱟᱹᱭ ᱟᱠᱚᱣᱟ᱾ ᱜᱤᱫᱽᱨᱟᱹ ᱫᱚ ᱛᱤᱱᱟᱹᱜ ᱜᱮᱢ ᱢᱮᱛᱟᱭᱟ ᱟᱞᱚᱢ ᱞᱟᱹᱭᱟ, ᱩᱱᱟᱹᱜ ᱜᱮᱠᱚ ᱞᱟᱹᱭ ᱵᱟᱲᱟᱭᱟ᱾ ᱱᱤᱛ ᱫᱚ ᱟᱹᱞᱤᱧ ᱫᱚᱞᱤᱧ ᱯᱟᱲᱟᱜ ᱜᱮᱭᱟ, ᱯᱟᱲᱟᱜ ᱜᱮᱭᱟᱞᱤᱧ, ᱪᱮᱫ ᱦᱩᱭᱩᱜᱼᱟ ᱪᱮᱫ ᱵᱟᱝ ᱵᱩᱡᱷᱟᱹᱣ ᱜᱮ ᱵᱟᱹᱧ ᱧᱟᱢ ᱮᱫᱟ᱾ ᱱᱤᱛᱚᱜ ᱫᱚ ᱤᱧ ᱦᱚᱸ ᱤᱧ ᱡᱟᱶᱟᱭ ᱵᱟᱭ ᱨᱟᱱ ᱦᱚᱪᱚᱧᱟ, ᱟᱢ ᱦᱚᱸ ᱵᱟᱠᱚ ᱨᱟᱱ ᱦᱚᱪᱚ ᱢᱮᱭᱟ᱾ ᱚᱱᱟ ᱨᱟᱱ ᱨᱮᱭᱟᱜ ᱢᱟ ᱥᱟᱺᱜᱤᱧ ᱠᱟᱛᱷᱟ, ᱱᱤᱛᱚᱜ ᱫᱚ ᱜᱚᱡ ᱞᱟᱝᱟ, ᱫᱟᱞ ᱞᱟᱝᱟ ᱠᱚ, ᱪᱮᱫ ᱦᱩᱭᱩᱜᱼᱟ ᱤᱧ ᱵᱟᱹᱧ ᱵᱩᱡᱷᱟᱹᱣ ᱮᱫᱟ᱾ ᱤᱧᱟᱹᱜ ᱠᱟᱛᱷᱟ ᱟᱸᱡᱚᱢ ᱢᱮ᱾ ᱪᱮᱫ ᱤᱧ ᱟᱸᱡᱚᱢ ᱛᱟᱢᱟ, ᱪᱮᱫ ᱤᱧ ᱟᱸᱡᱚᱢ ᱛᱟᱢᱟ? ᱥᱮᱱ ᱟᱹᱛᱤᱧ ᱪᱟᱦᱮ ᱵᱟᱢ ᱥᱮᱱ ᱟᱹᱛᱤᱧ᱾ ᱥᱮᱱᱟ ᱟᱨ ᱵᱟᱹᱧ ᱥᱮᱱᱟ, ᱱᱤᱛᱚᱜ ᱱᱚᱣᱟ ᱫᱚ᱾ ᱯᱮᱲᱟ ᱴᱷᱮᱱ ᱤᱫᱤ ᱞᱟᱝ ᱢᱮ᱾ ᱟᱫᱚ ᱪᱤᱠᱟᱹᱛᱮᱧ ᱤᱫᱤ ᱞᱟᱝᱟ? ᱜᱟᱹᱰᱤᱧ ᱞᱮᱵᱮᱫ ᱫᱟᱲᱮᱭᱟᱜᱼᱟ ᱛᱚᱵᱮ ᱛᱚ᱾ ᱡᱟᱸᱜᱟ ᱢᱟ ᱨᱟᱹᱯᱩᱫ ᱮᱱᱟ᱾ ᱱᱚᱣᱟ ᱥᱤᱛᱩᱝ ᱨᱮᱜᱮ ᱞᱟᱝ ᱜᱚᱡᱚᱜᱼᱟ᱾ ᱛᱟᱦᱮᱸ ᱛᱟᱦᱮᱸ ᱞᱟᱝ ᱨᱟᱱ ᱦᱚᱪᱚᱜᱼᱟ᱾ ᱟᱫᱚ ᱱᱚᱣᱟ ᱥᱤᱛᱩᱝ ᱨᱮᱜᱮ ᱟᱞᱟᱝ ᱫᱚᱞᱟᱝ ᱜᱚᱡ ᱞᱮᱱᱠᱷᱟᱱ ᱵᱷᱟᱹᱜᱤᱜᱼᱟ᱾ ᱢᱟ, ᱟᱹᱞᱤᱧ ᱫᱚ ᱱᱚᱣᱟ ᱥᱤᱛᱩᱝ ᱨᱮ ᱜᱚᱡ ᱠᱷᱟᱱ ᱞᱤᱧ ᱜᱚᱡᱚᱜᱼᱟ, ᱢᱮᱱᱠᱷᱟᱱ ᱱᱤᱭᱟᱹ ᱪᱮᱫ ᱫᱚᱦᱚ ᱠᱟᱜ ᱯᱮ, ᱫᱤᱥᱚᱢ ᱨᱮᱱ ᱠᱩᱲᱤ ᱠᱚ, ᱠᱚᱲᱟ ᱠᱚ, ᱵᱟᱹᱦᱩ ᱠᱩᱲᱤ ᱠᱚ, ᱡᱟᱶᱟᱭ ᱠᱚᱲᱟ ᱠᱚ, ᱱᱤᱭᱟᱹ ᱪᱮᱫ ᱫᱚᱦᱚ ᱠᱟᱜ ᱯᱮ, ᱮᱴᱟᱜ ᱦᱚᱲ ᱨᱮᱱ ᱵᱟᱹᱦᱩ ᱟᱞᱚᱯᱮ ᱫᱮᱡ ᱵᱟᱲᱟ ᱠᱚᱣᱟ᱾ ᱟᱨ ᱵᱟᱝᱠᱷᱟᱱ ᱡᱟᱦᱟᱸ ᱨᱮ ᱯᱮ ᱮᱠᱥᱤᱰᱮᱱᱴ ᱞᱮᱱᱠᱷᱟᱡ, ᱛᱟᱭᱚᱢ ᱛᱮᱫᱚ ᱟᱹᱞᱤᱧ ᱞᱮᱠᱟ ᱥᱤᱛᱩᱝ ᱨᱮ ᱜᱚᱡᱚᱜ ᱦᱩᱭᱩᱜ ᱛᱟᱯᱮᱭᱟ, ᱨᱚᱦᱚᱲ ᱜᱚᱡᱚᱜ ᱦᱩᱭᱩᱜ ᱛᱟᱯᱮᱭᱟ᱾ ᱟᱨ ᱵᱟᱹᱦᱩ ᱠᱩᱲᱤ ᱦᱚᱸ ᱮᱴᱟᱜ ᱠᱚᱲᱟᱣᱟᱜ ᱜᱟᱹᱰᱤ ᱨᱮ ᱟᱞᱚᱯᱮ ᱫᱮᱡ ᱵᱟᱲᱟᱭᱟ᱾ ᱟᱨ ᱵᱟᱝᱠᱷᱟᱱ ᱮᱠᱥᱤᱰᱮᱱᱴ ᱦᱩᱭ ᱞᱮᱱᱠᱷᱟᱱ ᱟᱹᱞᱤᱧ ᱞᱮᱠᱟ ᱟᱯᱮ ᱦᱚᱸ ᱱᱚᱣᱟ ᱥᱤᱛᱩᱝ ᱨᱮ ᱨᱚᱦᱚᱲ ᱜᱚᱡᱚᱜ ᱦᱩᱭᱩᱜ ᱛᱟᱯᱮᱭᱟ᱾ ᱢᱮᱱ ᱠᱮᱫᱟ ᱞᱟᱝ ᱵᱟᱡᱟᱨ ᱞᱟᱝ ᱪᱟᱞᱟᱜᱼᱟ᱾ ᱵᱟᱡᱟᱨ ᱞᱟᱝ ᱪᱟᱞᱟᱜᱼᱟ, ᱱᱚᱣᱟ ᱢᱩᱨᱩᱫ ᱜᱟᱡᱟᱲ ᱞᱟᱝ ᱵᱟᱡᱟᱨ ᱮᱱᱟ᱾ ᱢᱮᱱᱠᱷᱟᱱ ᱵᱟᱞᱟᱝ ᱥᱮᱱ ᱛᱤᱭᱳᱜ ᱫᱟᱲᱮᱭᱟᱫᱟ᱾ ᱫᱤᱥᱚᱢ ᱨᱮᱠᱚ ᱪᱮᱫ ᱫᱚᱦᱚ ᱠᱟᱜ ᱯᱮ, ᱮᱴᱟᱜ ᱦᱚᱲ ᱨᱮᱱ ᱵᱟᱹᱦᱩ ᱟᱞᱚᱯᱮ ᱟᱥᱮᱱ ᱵᱟᱲᱟ ᱠᱚᱣᱟ ᱵᱟᱪᱷᱟ, ᱮᱴᱟᱜ ᱦᱚᱲ ᱨᱮᱱ ᱡᱟᱶᱟᱭ ᱥᱟᱞᱟᱜ ᱟᱞᱚᱯᱮ ᱫᱮᱡ ᱵᱟᱲᱟᱭᱟ ᱵᱟᱪᱷᱟ, ᱟᱨ ᱵᱟᱝᱠᱷᱟᱱ ᱮᱠᱥᱤᱰᱮᱱᱴ ᱞᱮᱱᱠᱷᱟᱱ ᱱᱚᱝᱠᱟ ᱜᱮ ᱦᱩᱭᱩᱜᱼᱟ᱾ ᱟᱨ ᱡᱩᱫᱤ ᱟᱹᱞᱤᱧ ᱞᱮᱠᱟ ᱱᱚᱝᱠᱟ ᱦᱩᱭ ᱵᱟᱲᱟ ᱟᱠᱟᱫ ᱯᱮ ᱠᱷᱟᱱ, ᱮᱠᱫᱚᱢ ᱠᱚᱢᱮᱱᱴ ᱨᱮᱯᱮ ᱞᱟᱹᱭ ᱟᱹᱞᱤᱧᱟ᱾ ᱟᱨ ᱡᱟᱦᱟᱸᱭ ᱯᱮ ᱟᱸᱡᱚᱢ ᱟᱠᱟᱫ ᱠᱷᱟᱡ, ᱡᱟᱦᱟᱸ ᱨᱮ ᱦᱩᱭ ᱠᱟᱱ ᱠᱷᱟᱡ, ᱫᱩᱞᱟᱹᱲ ᱨᱮᱱᱟᱜ ᱯᱷᱟᱭᱫᱟ ᱫᱚ ᱱᱚᱣᱟ ᱠᱟᱱ ᱜᱮᱭᱟ᱾ ᱫᱩᱞᱟᱹᱲ ᱨᱮᱭᱟᱜ ᱯᱷᱟᱭᱫᱟ᱾ ᱛᱮᱦᱮᱧ ᱵᱩᱡᱽ ᱠᱮᱫᱟ᱾ ᱟᱢᱟᱜ ᱜᱟᱹᱰᱤ ᱨᱮᱱᱟᱜ, ᱟᱢᱟᱜ ᱜᱟᱹᱰᱤ ᱨᱮ ᱫᱮᱡᱚᱜ ᱨᱮᱱᱟᱜ ᱯᱷᱟᱭᱫᱟ ᱫᱚᱧ ᱧᱟᱢ ᱠᱮᱫᱟ᱾ ᱫᱩᱞᱟᱹᱲ ᱨᱮᱭᱟᱜ ᱫᱚ ᱵᱟᱹᱲᱤᱡ ᱫᱚ ᱵᱟᱹᱱᱩᱜᱼᱟ, ᱢᱮᱱᱠᱷᱟᱱ ᱟᱢᱨᱮᱱ ᱵᱟᱹᱦᱩ ᱴᱷᱮᱱ ᱜᱮ ᱫᱩᱞᱟᱹᱲ ᱢᱮ, ᱟᱢᱨᱮᱱ ᱡᱟᱶᱟᱭ ᱴᱷᱮᱱ ᱜᱮ ᱫᱩᱞᱟᱹᱲ ᱢᱮ, ᱚᱱᱟ ᱫᱚᱧ ᱪᱮᱫ ᱠᱮᱫᱟ᱾ ᱮᱠᱫᱚᱢ ᱮᱴᱟᱜ ᱦᱚᱲ ᱴᱷᱮᱡ ᱫᱚ ᱟᱞᱚᱯᱮ ᱫᱮᱡ ᱵᱟᱲᱟᱜᱼᱟ᱾ ᱱᱚᱣᱟ ᱥᱤᱛᱩᱝ ᱨᱮᱜᱮ ᱟᱞᱟᱝ ᱫᱚᱞᱟᱝ ᱜᱚᱡ ᱞᱮᱱ ᱜᱮ, ᱡᱟᱦᱟᱸ ᱠᱷᱟᱡ ᱡᱟᱦᱟᱸ ᱜᱮ ᱦᱩᱭᱩᱜᱼᱟ᱾ ᱥᱟᱵᱫᱷᱟᱱ ᱛᱮᱵᱚᱱ ᱫᱩᱞᱟᱹᱲ ᱢᱟ, ᱥᱟᱵᱫᱷᱟᱱ ᱛᱮᱵᱚᱱ ᱫᱩᱞᱟᱹᱲ ᱢᱟ᱾ ᱟᱢ ᱵᱟᱹᱦᱩᱭ ᱵᱟᱝ ᱠᱟᱱᱟ ᱟᱨ ᱮᱴᱟᱜ ᱦᱚᱲ ᱨᱮᱱ ᱵᱟᱹᱦᱩ ᱥᱚᱸᱜᱮᱢ ᱫᱩᱞᱟᱹᱲ ᱫᱟ, ᱥᱟᱵᱫᱷᱟᱱᱚᱜ ᱟᱵᱚᱱ, ᱥᱟᱵᱫᱷᱟᱱᱚᱜ ᱟᱵᱚᱱ᱾ ᱟᱢ ᱡᱟᱶᱟᱭᱮ ᱵᱟᱝ ᱠᱟᱱᱟ, ᱮᱴᱟᱜ ᱦᱚᱲ ᱨᱮᱱ ᱡᱟᱶᱟᱭ ᱥᱚᱸᱜᱮᱢ ᱫᱩᱞᱟᱹᱲᱮᱫ ᱠᱟᱱᱟ, ᱥᱟᱵᱫᱷᱟᱱᱚᱜ ᱟᱵᱚᱱ, ᱥᱟᱵᱫᱷᱟᱱᱚᱜ ᱟᱵᱚᱱ᱾ ᱟᱢ ᱡᱟᱶᱟᱭ ᱵᱟᱝ ᱠᱟᱱᱟ, ᱮᱴᱟᱜ ᱦᱚᱲᱟᱜ ᱜᱟᱹᱰᱤ ᱥᱚᱸᱜᱮᱢ ᱫᱮᱡ ᱵᱟᱲᱟᱭ ᱠᱟᱱᱟ, ᱥᱟᱵᱫᱷᱟᱱ, ᱥᱟᱵᱫᱷᱟᱱ᱾ ᱟᱢ ᱵᱟᱹᱦᱩᱭ ᱵᱟᱝ ᱠᱟᱱᱟ, ᱮᱴᱟᱜ ᱦᱚᱲ ᱨᱮᱱ ᱵᱟᱹᱦᱩᱢ ᱫᱮᱡ ᱵᱟᱲᱟᱭᱮᱫᱮ ᱠᱟᱱᱟ ᱜᱟᱹᱰᱤ ᱛᱮ, ᱥᱟᱵᱫᱷᱟᱱ᱾ ᱥᱮ ᱮᱴᱟᱜ ᱰᱟᱺᱜᱩᱣᱟᱹ ᱠᱩᱲᱤᱢ ᱫᱮᱡ ᱵᱟᱲᱟᱭᱮᱫᱮ ᱠᱟᱱᱟ ᱜᱟᱹᱰᱤ ᱛᱮ, ᱥᱟᱵᱫᱷᱟᱱ᱾ ᱢᱮᱱᱠᱷᱟᱱ ᱱᱚᱣᱟ ᱡᱤᱭᱚᱱ, ᱱᱚᱣᱟ ᱦᱚᱲᱢᱚ ᱦᱟᱹᱴᱤᱧ, ᱱᱚᱣᱟ ᱢᱟᱱᱣᱟ ᱡᱤᱭᱚᱱ ᱚᱠᱟ ᱦᱤᱞᱳᱜ ᱪᱮᱫ ᱦᱩᱭᱩᱜᱼᱟ ᱵᱟᱵᱚᱱ ᱵᱟᱰᱟᱭᱟ, ᱵᱟᱵᱚᱱ ᱵᱟᱰᱟᱭᱟ᱾ ᱛᱮᱦᱮᱧ ᱱᱚᱣᱟ ᱥᱚᱨᱴ ᱯᱷᱤᱞᱢ ᱚᱠᱟ ᱵᱚᱱ ᱧᱮᱞᱮᱫ ᱠᱟᱱᱟ, ᱡᱮ ᱮᱴᱟᱜ ᱦᱚᱲ ᱨᱮᱱ ᱵᱟᱹᱦᱩ ᱥᱚᱸᱜᱮ ᱫᱩᱞᱟᱹᱲᱮᱫ ᱠᱟᱱᱟ, ᱟᱡ ᱨᱮᱱ ᱵᱟᱹᱦᱩ ᱛᱟᱦᱮᱱ ᱛᱩᱞᱩᱡ ᱦᱚᱸ, ᱢᱮᱱᱠᱷᱟᱱ ᱮᱠᱥᱤᱰᱮᱱᱴ ᱮᱱᱟ ᱠᱤᱱ᱾ ᱱᱚᱣᱟ ᱢᱟᱱᱣᱟ ᱡᱤᱭᱚᱱ ᱵᱟᱵᱚᱱ ᱵᱟᱰᱟᱭᱟ ᱚᱠᱟ ᱦᱤᱞᱳᱜ ᱪᱮᱫ ᱦᱩᱭᱩᱜᱼᱟ᱾ ᱮᱠᱥᱤᱰᱮᱱᱴ ᱮᱱᱟ ᱠᱤᱱ, ᱪᱮᱫ ᱵᱟᱢ ᱥᱚᱫᱚᱨᱚᱜᱼᱟ? ᱛᱟᱭᱚᱢ ᱛᱮ ᱵᱟᱰᱟᱭ ᱞᱮᱱ ᱠᱷᱟᱡ ᱮᱢ, ᱛᱟᱭᱚᱢ ᱛᱮ ᱦᱚᱲ ᱚᱠᱚᱭ ᱦᱚᱲᱮ ᱵᱟᱧᱪᱟᱣ ᱢᱮᱭᱟ? ᱚᱠᱚᱭ ᱦᱚᱸ ᱵᱟᱭ ᱦᱟᱹᱨ ᱥᱟᱦᱟ ᱢᱮᱭᱟ, ᱵᱚᱨᱪᱚᱝ ᱮ ᱛᱤᱧ ᱡᱩᱴᱤᱡ ᱟᱢᱟ, ᱫᱟᱞ ᱡᱩᱴᱤᱡ ᱟᱢᱟᱭ᱾ ᱫᱩᱞᱟᱹᱲ ᱫᱚ ᱵᱟᱹᱲᱤᱡ ᱠᱟᱛᱷᱟ ᱵᱟᱝ ᱠᱟᱱᱟ᱾ ᱰᱟᱺᱜᱩᱣᱟᱹ ᱠᱩᱲᱤ ᱠᱚᱲᱟ ᱫᱩᱞᱟᱹᱲ ᱠᱟᱛᱮ ᱵᱟᱯᱞᱟᱜ ᱯᱮ, ᱢᱚᱡᱽ ᱠᱟᱛᱷᱟ ᱠᱟᱱᱟ᱾ ᱟᱢᱨᱮᱱ ᱵᱟᱹᱦᱩ ᱢᱮᱱᱟᱭ ᱛᱩᱞᱩᱡ ᱮᱴᱟᱜ ᱦᱚᱲ ᱨᱮᱱ ᱵᱟᱹᱦᱩᱢ ᱧᱟᱢᱮ ᱠᱷᱟᱡ ᱫᱚ ᱟᱹᱰᱤ ᱢᱟᱨᱟᱝ ᱵᱟᱹᱲᱤᱡ ᱠᱟᱛᱷᱟ ᱠᱟᱱᱟ, ᱟᱹᱰᱤ ᱢᱟᱨᱟᱝ ᱵᱟᱹᱲᱤᱡ ᱠᱟᱛᱷᱟ ᱠᱟᱱᱟ᱾ ᱚᱠᱟ ᱦᱤᱞᱳᱜ ᱮᱢ ᱥᱚᱫᱚᱨ ᱞᱮᱱᱠᱷᱟᱡ ᱵᱟᱝ, ᱚᱠᱚᱭ ᱦᱚᱸ ᱵᱟᱭ ᱵᱟᱧᱪᱟᱣ ᱢᱮᱭᱟ, ᱚᱠᱚᱭ ᱦᱚᱸ ᱵᱟᱭ ᱵᱟᱧᱪᱟᱣ ᱢᱮᱭᱟ᱾ ᱟᱨ ᱱᱚᱝᱠᱟᱱ ᱵᱟᱹᱲᱤᱡ ᱟᱜ ᱮᱢ ᱠᱟᱹᱢᱤ ᱠᱷᱟᱱ ᱪᱟᱸᱫᱚ ᱦᱚᱸ ᱵᱟᱭ ᱵᱟᱧᱪᱟᱣ ᱢᱮᱭᱟ᱾ ᱟᱨ ᱟᱢᱮᱢ ᱢᱮᱱᱟ, "ᱩᱠᱩ ᱠᱩᱢᱵᱽᱲᱩᱧ ᱠᱟᱹᱢᱤᱭᱟ", ᱢᱤᱫ ᱫᱤᱱ ᱵᱟᱝ ᱢᱤᱫ ᱫᱤᱱ ᱪᱟᱸᱫᱚ ᱦᱚᱸᱭ ᱥᱚᱫᱚᱨ ᱢᱮ ᱜᱮᱭᱟ᱾ ᱟᱨ ᱟᱢ ᱵᱟᱧᱪᱟᱣ ᱢᱮ ᱞᱟᱹᱜᱤᱫ ᱦᱚᱲ ᱜᱮ ᱵᱟᱠᱚ ᱛᱤᱸᱜᱩᱜᱼᱟ᱾ ᱚᱱᱟᱛᱮ ᱥᱟᱵᱫᱷᱟᱱ, ᱥᱟᱵᱫᱷᱟᱱ ᱛᱮᱵᱚᱱ ᱛᱟᱦᱮᱱ ᱢᱟ᱾ ᱠᱷᱟᱥ ᱠᱟᱭᱛᱮ ᱡᱩᱨᱤᱯᱟᱹᱨᱤ ᱦᱚᱲ ᱥᱟᱵᱫᱷᱟᱱ ᱛᱮᱵᱚᱱ ᱛᱟᱦᱮᱱ ᱢᱟ᱾ ᱚᱠᱟ ᱦᱤᱞᱳᱜ ᱥᱚᱫᱚᱨᱮᱱᱟ, ᱪᱮᱫ ᱮᱢ ᱪᱤᱠᱟᱹᱭᱟ? ᱰᱟᱺᱜᱩᱣᱟᱹ ᱠᱩᱲᱤ ᱠᱚᱲᱟ ᱠᱚ ᱥᱚᱫᱚᱨ ᱞᱮᱱ ᱛᱟᱠᱚ ᱠᱷᱟᱡ ᱫᱩᱞᱟᱹᱲ, ᱩᱱᱠᱩ ᱢᱟᱠᱚ ᱵᱟᱯᱞᱟᱜᱼᱟ᱾ ᱟᱨ ᱟᱢ ᱡᱩᱨᱤᱯᱟᱹᱨᱤ ᱦᱚᱲ ᱟᱢᱟᱜ ᱫᱩᱞᱟᱹᱲ ᱥᱚᱫᱚᱨ ᱞᱮᱱᱠᱷᱟᱡ ᱪᱮᱫ ᱮᱢ ᱪᱤᱠᱟᱹᱭᱟ? ᱪᱤᱠᱟᱹᱜ ᱟᱢ? ᱪᱤᱠᱟᱹᱜ ᱟᱢ? ᱟᱹᱰᱤ ᱢᱟᱨᱟᱝ ᱢᱩᱥᱠᱤᱞ ᱨᱮᱢ ᱯᱟᱲᱟᱜᱼᱟ᱾ ᱚᱱᱟᱛᱮ ᱥᱟᱵᱫᱷᱟᱱ ᱛᱮᱵᱚᱱ ᱫᱩᱞᱟᱹᱲ ᱢᱟ, ᱮᱠᱫᱚᱢ ᱥᱟᱵᱫᱷᱟᱱ ᱛᱮᱵᱚᱱ ᱫᱩᱞᱟᱹᱲ ᱢᱟ᱾ ᱟᱫᱚ ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱡ, ᱫᱟᱭᱟ ᱠᱟᱛᱮ ᱟᱯᱮ ᱨᱮᱱ ᱜᱟᱛᱮ ᱠᱚᱦᱚᱸ ᱥᱮᱭᱟᱨ ᱠᱚᱯᱮ᱾ ᱟᱨ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱟᱵᱚᱱ ᱯᱮ᱾ ᱟᱨ ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱯᱮ᱾ ᱟᱨ ᱠᱚᱢᱮᱱᱴ ᱨᱮᱦᱚᱸ ᱞᱟᱹᱭ ᱟᱹᱞᱤᱧ ᱯᱮ ᱡᱮ ᱱᱚᱣᱟ ᱥᱚᱨᱴ ᱯᱷᱤᱞᱢ ᱟᱹᱣᱲᱤ ᱜᱮᱞᱤᱧ ᱵᱮᱱᱟᱣ ᱠᱟᱫᱟ ᱥᱮ ᱥᱟᱹᱨᱤ ᱜᱮ ᱱᱚᱝᱠᱟᱱᱟᱜ ᱦᱩᱭ ᱵᱟᱲᱟᱣ ᱠᱟᱱᱟ ᱥᱮ ᱵᱟᱝ ᱦᱩᱭ ᱵᱟᱲᱟᱣ ᱠᱟᱱᱟ᱾ ᱟᱨ ᱦᱩᱭ ᱵᱟᱲᱟᱣ ᱠᱟᱱ ᱠᱷᱟᱡ, ᱟᱯᱮ ᱯᱮ ᱵᱟᱰᱟᱭ ᱠᱷᱟᱡ ᱚᱠᱟ ᱡᱟᱭᱜᱟ ᱨᱮ ᱦᱩᱭ ᱠᱟᱱᱟ, ᱡᱟᱭᱜᱟ ᱵᱟᱯᱮ ᱞᱟᱹᱭ ᱨᱮᱦᱚᱸ ᱱᱤᱭᱟᱹ ᱜᱮᱯᱮ ᱠᱚᱢᱮᱱᱴ ᱨᱮᱯᱮ ᱞᱟᱹᱭᱟ, "ᱦᱮᱸ, ᱟᱸᱡᱚᱢ ᱟᱠᱟᱫᱟᱹᱧ ᱥᱮ ᱧᱮᱞ ᱟᱠᱟᱫᱟ᱾" ᱤᱱᱟᱹ ᱯᱮ ᱧᱮᱞ ᱞᱮᱠᱷᱟᱡ ᱟᱹᱞᱤᱧ, ᱟᱨ ᱤᱱᱟᱹ ᱯᱮ ᱠᱚᱢᱮᱱᱴ ᱞᱮᱠᱷᱟᱡ ᱟᱹᱞᱤᱧᱟᱜ ᱡᱤᱣᱤ ᱨᱮᱦᱚᱸ ᱞᱤᱧ ᱢᱮᱱᱟ, "ᱵᱟᱝ, ᱥᱟᱹᱨᱤᱭᱟᱜ ᱜᱮᱞᱟᱝ ᱵᱮᱱᱟᱣ ᱟᱠᱟᱫᱟ᱾" ᱟᱫᱚ ᱢᱟ ᱫᱤᱥᱚᱢ ᱨᱮᱱ ᱧᱮᱧᱮᱞᱤᱭᱟᱹ ᱠᱚ, ᱮᱦᱚᱵ ᱠᱷᱚᱱ ᱢᱩᱪᱟᱹᱫ ᱫᱷᱟᱹᱨᱤᱡ ᱱᱚᱣᱟ ᱥᱚᱨᱴ ᱯᱷᱤᱞᱢ ᱟᱯᱮ ᱯᱮ ᱧᱮᱞ ᱟᱠᱟᱫ ᱛᱮ ᱟᱹᱰᱤ ᱟᱹᱰᱤ ᱟᱹᱞᱤᱧᱟᱜ ᱫᱤᱞ ᱥᱮᱫ ᱠᱷᱚᱱ ᱥᱟᱨᱦᱟᱣ ᱞᱤᱧ ᱮᱢᱟᱣᱟᱯᱮ ᱠᱟᱱᱟ᱾ ᱢᱟ ᱛᱚᱵᱮ ᱥᱟᱱᱟᱢ ᱫᱤᱥᱚᱢ ᱨᱮᱱ ᱧᱮᱧᱮᱞᱤᱭᱟᱹ ᱠᱚ ᱟᱹᱰᱤ ᱢᱟᱱᱚᱛ ᱡᱚᱦᱟᱨ᱾